ᱦᱟᱞᱮᱞᱩᱭᱟ᱾ ᱤᱥᱚᱨ ᱜᱮ ᱥᱟᱨᱦᱟᱣ ᱦᱩᱭᱩᱜ ᱛᱟᱭᱢᱟ, ᱤᱥᱚᱨ ᱜᱮ ᱢᱚᱦᱤᱢᱟ ᱦᱩᱭᱩᱜ ᱛᱟᱭᱢᱟ ᱛᱮᱦᱮᱧᱟᱜ ᱫᱤᱱ ᱨᱮ᱾ ᱛᱚ ᱛᱮᱦᱮᱧ ᱦᱚᱸ ᱤᱥᱚᱨᱟᱜ ᱠᱟᱛᱷᱟ ᱠᱷᱚᱱ ᱵᱚᱱ ᱜᱟᱯᱟᱞᱢᱟᱨᱟᱣᱟ᱾ ᱮᱱᱦᱚᱸ ᱢᱚᱡᱽ ᱤᱧ ᱵᱩᱡᱷᱟᱹᱣ ᱮᱫᱟ ᱟᱯᱮ ᱥᱟᱱᱟᱢ ᱠᱚ ᱥᱟᱶ ᱧᱟᱯᱟᱢ ᱠᱟᱛᱮ ᱦᱚᱸ᱾ ᱛᱮᱦᱮᱧ ᱱᱤᱛ ᱫᱷᱟᱹᱵᱤᱡ ᱤᱥᱚᱨ ᱨᱮ ᱡᱟᱢᱟᱲ ᱢᱮᱱᱟᱜ ᱯᱮᱭᱟ, ᱤᱥᱚᱨ ᱨᱮ ᱱᱤᱛ ᱫᱷᱟᱹᱵᱤᱡ ᱡᱚᱲᱟᱣ ᱢᱮᱱᱟᱜ ᱛᱟᱯᱮᱭᱟ, ᱟᱨ ᱟᱹᱰᱤ ᱢᱚᱡᱽ ᱠᱟᱛᱷᱟ᱾ ᱟᱨ ᱤᱥᱚᱨ ᱫᱚ ᱚᱱᱠᱟ ᱜᱮ ᱠᱷᱚᱡᱽ ᱠᱟᱱᱟ, ᱡᱮᱢᱚᱱ ᱟᱵᱚ ᱥᱟᱱᱟᱢ ᱠᱚ ᱤᱥᱚᱨ ᱟᱡ ᱥᱟᱶ ᱟᱵᱚ ᱥᱟᱱᱟᱢ ᱠᱚ ᱡᱮᱢᱚᱱ ᱡᱚᱲᱟᱣ ᱵᱚᱱ ᱛᱟᱦᱮᱱ ᱟᱨ ᱩᱱᱤ ᱨᱮ ᱨᱮᱦᱮᱫ ᱟᱠᱟᱭ ᱵᱚᱱ ᱛᱟᱦᱮᱱ᱾ ᱤᱥᱚᱨ ᱫᱚ ᱱᱚᱣᱟ ᱜᱮ ᱠᱷᱚᱡᱽ ᱠᱟᱱᱟ᱾ ᱛᱚ ᱴᱷᱤᱠ ᱜᱮᱭᱟ, ᱛᱮᱦᱮᱧ ᱤᱥᱚᱨᱟᱜ ᱠᱟᱛᱷᱟ ᱵᱚᱱ ᱜᱟᱯᱟᱞᱢᱟᱨᱟᱣᱟ᱾ ᱤᱥᱚᱨᱟᱜ ᱠᱟᱛᱷᱟ ᱜᱟᱯᱟᱞᱢᱟᱨᱟᱣ ᱨᱮ ᱟᱵᱚᱣᱟᱜ ᱫᱷᱮᱭᱟᱱ ᱠᱚ ᱤᱥᱚᱨ ᱥᱮᱫ ᱵᱚᱱ, ᱤᱥᱚᱨᱟᱜ ᱠᱟᱛᱷᱟ ᱥᱮᱫ ᱵᱚᱱ ᱨᱟᱠᱟᱵᱟ᱾ ᱟᱵᱚᱣᱟᱜ ᱞᱩᱛᱩᱨ ᱠᱚ ᱚᱱᱛᱮ ᱵᱚᱱ ᱡᱷᱤᱡᱟ, ᱡᱮᱢᱚᱱ ᱤᱥᱚᱨᱟᱜ ᱠᱟᱛᱷᱟ ᱠᱚᱵᱚᱱ ᱫᱤᱥᱟᱹ ᱫᱚᱦᱚ ᱫᱟᱲᱮᱭᱟᱜᱼᱟ᱾ ᱚᱱᱛᱮ ᱞᱟᱦᱟ ᱧᱚᱜ ᱛᱷᱚᱲᱟ ᱜᱟᱱ ᱪᱟᱞᱟᱣ ᱞᱮᱱᱠᱷᱟᱱ ᱞᱮᱸᱜᱟ ᱱᱟᱠᱷᱟ ᱨᱮ ᱢᱤᱫᱴᱮᱡ ᱚᱲᱟᱜ ᱠᱚ ᱵᱮᱱᱟᱣ ᱠᱟᱫᱟ, ᱧᱮᱞ ᱠᱟᱜ ᱜᱮᱭᱟ ᱯᱮ ᱥᱮ? ᱟᱹᱰᱤ ᱢᱚᱡᱽ ᱚᱲᱟᱜ ᱠᱚ, ᱚᱲᱟᱜ ᱢᱟ ᱟᱹᱰᱤ ᱢᱚᱡᱽ ᱠᱚ ᱵᱮᱱᱟᱣ ᱠᱟᱫᱟ᱾ ᱟᱲᱟᱝ ᱯᱮ ᱟᱸᱡᱚᱢᱮᱫ ᱠᱟᱱ ᱜᱮᱭᱟ? ᱦᱟᱱᱛᱮ ᱞᱟᱥᱴ ᱫᱷᱟᱹᱵᱤᱡ ᱟᱸᱡᱚᱢᱚᱜ ᱠᱟᱱ ᱜᱮᱭᱟ? ᱢᱟᱱᱮ ᱤᱧᱟᱹᱜ ᱵᱷᱚᱞᱤᱭᱟᱢ ᱠᱚᱢ ᱧᱚᱜ ᱜᱮᱭᱟ ᱛᱚ, ᱚᱱᱟᱛᱮ ᱤᱭᱟᱹ ᱨᱮᱭᱟᱜ ᱛᱮ ᱛᱷᱚᱲᱟ ᱨᱚᱲ ᱨᱮᱭᱟᱜ ᱵᱷᱚᱞᱤᱭᱟᱢ ᱠᱚᱢ ᱧᱚᱜ ᱜᱮᱭᱟ᱾ ᱞᱟᱦᱟ ᱧᱚᱜ ᱮᱢ ᱪᱟᱞᱟᱣ ᱞᱮᱱᱠᱷᱟᱱ ᱞᱮᱸᱜᱟ ᱱᱟᱠᱷᱟ ᱨᱮ ᱢᱤᱫᱴᱮᱡ ᱚᱲᱟᱜ ᱠᱚ ᱵᱮᱱᱟᱣ ᱠᱟᱫᱟ, ᱚᱱᱟ ᱚᱲᱟᱜ ᱫᱚ ᱢᱤᱫ ᱦᱚᱲ ᱛᱮᱭ ᱵᱮᱱᱟᱣ ᱠᱟᱫᱟ᱾ ᱟᱹᱰᱤ ᱞᱟᱸᱫᱟ, ᱢᱟᱢᱟᱭ ᱞᱟᱹᱭ ᱠᱟᱫᱟ ᱢᱤᱫ ᱦᱚᱲ ᱛᱮᱭ ᱵᱮᱱᱟᱣ ᱠᱟᱫᱟ᱾ ᱟᱫᱚᱧ ᱦᱩᱫᱤᱥᱚᱜ ᱠᱟᱱᱟ, ᱤᱭᱟᱹ ᱞᱮᱠᱟ ᱢᱤᱫᱴᱮᱡ ᱥᱟᱦᱮᱵᱽ ᱵᱚᱞᱮ, ᱥᱟᱭᱮᱱᱴᱤᱥᱴ ᱵᱚᱞᱮ ᱦᱮᱡ ᱞᱮᱱᱟ᱾ ᱟᱫᱚ ᱟᱹᱰᱤ ᱫᱤᱱ ᱢᱟ ᱟᱵᱚ ᱦᱚᱲ ᱢᱟ ᱜᱩᱨᱤᱡ ᱠᱚ ᱛᱮᱭᱟᱨᱮᱫ ᱠᱟᱱ ᱛᱟᱦᱮᱱ, ᱜᱩᱨᱤᱡ ᱛᱮ, ᱜᱩᱨᱤᱡ ᱠᱚ ᱰᱩᱸᱵᱩᱜᱟ ᱟᱨ ᱜᱩᱨᱤᱡ ᱠᱚ ᱛᱟᱥᱮ ᱨᱚᱦᱚᱲᱟ ᱛᱮ ᱜᱚᱭᱴᱷᱟ, ᱚᱱᱟ ᱛᱮᱠᱚ ᱛᱮᱭᱟᱨᱮᱫ ᱠᱟᱱ ᱛᱟᱦᱮᱱᱟ᱾ ᱟᱫᱚ ᱟᱹᱰᱤ ᱫᱤᱱ ᱫᱚ ᱟᱫᱚᱢ ᱦᱚᱲ ᱫᱚ ᱚᱱᱟ ᱜᱩᱨᱤᱡ ᱠᱚ ᱪᱟᱯᱲᱟᱭᱟ ᱯᱤᱴᱷᱟᱹ ᱞᱮᱠᱟ, ᱚᱱᱟ ᱥᱟᱠᱟᱢ ᱯᱤᱴᱷᱟᱹ ᱞᱮᱠᱟ ᱢᱚᱡᱽ ᱛᱮᱠᱚ ᱪᱟᱯᱲᱟᱭᱟ ᱟᱨ ᱚᱱᱟ ᱵᱷᱤᱛ ᱨᱮᱠᱚ ᱞᱟᱴᱷᱟ ᱠᱟᱜᱼᱟ, ᱚᱸᱰᱮ ᱵᱷᱤᱛ ᱨᱮᱜᱮ ᱨᱚᱦᱚᱲᱚᱜᱼᱟ᱾ ᱨᱚᱦᱚᱲ ᱠᱟᱛᱮ ᱠᱚ ᱪᱷᱟᱰᱟᱣᱟ ᱟᱨ ᱚᱱᱟ ᱫᱚᱠᱚ ᱛᱮᱭᱟᱨᱟ, ᱡᱟᱹᱯᱩᱫ ᱫᱤᱱ ᱞᱟᱹᱜᱤᱫ ᱠᱚ ᱫᱚᱦᱚ ᱠᱟᱜᱼᱟ ᱜᱚᱭᱴᱷᱟ᱾ ᱟᱫᱚ ᱩᱱᱤ ᱥᱟᱭᱮᱱᱴᱤᱥᱴ ᱫᱚ ᱵᱚᱞᱮ ᱤᱭᱟᱹ ᱞᱟᱹᱜᱤᱫ ᱦᱮᱡ ᱮᱱᱟ, ᱥᱟᱨᱵᱷᱮ ᱞᱟᱹᱜᱤᱫ ᱦᱮᱡ ᱮᱱᱟ, ᱨᱤᱥᱟᱨᱪ ᱞᱟᱹᱜᱤᱫ ᱦᱮᱡ ᱮᱱᱟ᱾ ᱟᱫᱚ ᱩᱱᱠᱩ ᱫᱚ ᱵᱟᱠᱚ ᱵᱟᱰᱟᱭᱟ ᱵᱟᱝ, ᱟᱹᱛᱩ ᱨᱮᱱ ᱦᱚᱲ ᱫᱚ ᱪᱮᱫ ᱞᱮᱠᱟ ᱠᱚ ᱛᱟᱦᱮᱱᱟ, ᱪᱮᱫ ᱞᱮᱠᱟ ᱠᱚ ᱠᱟᱹᱢᱤᱭᱟ, ᱚᱱᱟ ᱠᱚᱫᱚ ᱵᱟᱠᱚ ᱵᱟᱰᱟᱭᱟ ᱥᱮ᱾ ᱟᱪᱠᱟ ᱵᱚᱞᱮ ᱦᱮᱡ ᱮᱱᱟ, ᱟᱫᱚ ᱚᱱᱟ ᱜᱩᱨᱤᱡ ᱮ ᱧᱮᱞ ᱠᱮᱫᱟ᱾ ᱟᱫᱚ ᱦᱩᱫᱤᱥᱚᱜ ᱠᱟᱱᱟᱭ, ᱪᱮᱫ ᱞᱮᱠᱟ ᱤᱡ ᱠᱮᱫᱟ ᱩᱱᱤ ᱰᱟᱝᱨᱟ ᱫᱚ, ᱱᱚᱣᱟ ᱵᱷᱤᱛ ᱨᱮᱫᱚ ᱪᱤᱠᱟᱹᱛᱮ ᱤᱡ ᱫᱟᱲᱮᱭᱟᱫᱟ? ᱟᱹᱰᱤ ᱨᱟᱸᱜᱟᱣ ᱦᱩᱫᱤᱥᱚᱜ ᱠᱟᱱᱟ᱾ ᱟᱫᱚ ᱪᱤᱠᱟᱹᱛᱮ ᱚᱱᱠᱟ ᱫᱚ ᱦᱩᱭ ᱫᱟᱲᱮᱭᱟᱫᱟ? ᱫᱤᱱ ᱵᱟᱝ ᱠᱮᱫᱟᱭ ᱨᱮᱦᱚᱸ ᱵᱟᱭ ᱦᱩᱫᱤᱥ ᱫᱟᱲᱮᱭᱟᱫᱟ᱾ ᱟᱭᱢᱟ ᱞᱮᱠᱟ ᱫᱤᱢᱟᱜᱽ ᱮ ᱠᱷᱟᱴᱟᱣ ᱠᱮᱫᱟ ᱛᱮ ᱪᱮᱫ ᱞᱮᱠᱟ ᱤᱡ ᱫᱟᱲᱮ ᱠᱮᱭᱟ ᱩᱱᱤ? ᱢᱟᱱᱮ ᱫᱟᱨᱮ ᱜᱮ ᱤᱡ ᱞᱮᱠᱷᱟᱱ ᱢᱟᱱᱮ ᱚᱛ ᱨᱮᱜᱮ ᱧᱩᱨᱦᱟᱹᱜᱼᱟ᱾ ᱟᱫᱚ ᱵᱷᱤᱛ ᱨᱮᱫᱚ ᱪᱤᱠᱟᱹᱛᱮ ᱚᱱᱟ ᱫᱚ ᱤᱭᱟᱹ ᱠᱟᱱᱟ ᱟᱨ ᱞᱟᱴᱷᱟ ᱩᱛᱟᱹᱨ ᱠᱟᱱᱟ, ᱚᱠᱟ ᱞᱮᱠᱟ ᱤᱡ ᱠᱮᱫᱟ? ᱛᱚ ᱟᱹᱰᱤ ᱟᱹᱰᱤ ᱢᱟᱨᱟᱝ ᱯᱨᱚᱥᱱᱚ ᱩᱱᱤ ᱞᱟᱹᱜᱤᱫ ᱫᱚ ᱮᱱᱛᱮᱫ᱾ ᱟᱫᱚ ᱩᱱᱤ ᱫᱚ ᱵᱟᱭ ᱵᱟᱲᱟᱭᱟ ᱡᱮ ᱚᱱᱟ ᱦᱚᱲ ᱠᱚ ᱪᱟᱯᱟᱫ ᱞᱟᱴᱷᱮ ᱟᱠᱟᱫ ᱚᱸᱰᱮ, ᱚᱱᱟ ᱛᱮᱭᱟᱨ ᱞᱟᱹᱜᱤᱫ, ᱫᱟᱠᱟ ᱩᱛᱩᱭ ᱞᱟᱹᱜᱤᱫ, ᱚᱱᱟ ᱫᱚ ᱩᱱᱤ ᱫᱚ ᱵᱟᱭ ᱵᱟᱰᱟᱭᱟ᱾ ᱟᱹᱰᱤ ᱨᱟᱸᱜᱟᱣ ᱦᱩᱫᱤᱥ ᱠᱟᱱᱟ, ᱟᱫᱚ ᱦᱩᱫᱤᱥ ᱦᱩᱫᱤᱥ ᱛᱮ ᱚᱱᱠᱟ ᱦᱩᱫᱤᱥ ᱟᱹᱭᱩᱵ ᱠᱮᱫᱟᱭ, ᱮᱱᱦᱚᱸ ᱚᱱᱟ ᱨᱮᱭᱟᱜ ᱮᱱᱥᱟᱨ ᱫᱚ ᱵᱟᱭ ᱧᱟᱢ ᱞᱮᱫᱟ᱾ ᱟᱫᱚ ᱢᱟᱢᱟᱭ ᱞᱟᱹᱭᱟᱹᱧ ᱠᱟᱱᱟ, ᱦᱚᱞᱟ ᱫᱚ ᱚᱱᱟ ᱚᱲᱟᱜ ᱫᱚ ᱩᱱᱤ ᱦᱚᱲ ᱟᱡ ᱢᱚᱛᱚ ᱛᱮᱭ ᱵᱮᱱᱟᱣ ᱞᱮᱫᱟ᱾ ᱚᱠᱟᱨᱮᱢ ᱪᱟᱞᱟᱣ ᱞᱮᱱᱠᱷᱟᱱ ᱞᱮᱸᱜᱟ ᱡᱚᱠᱷᱟ ᱨᱮ ᱚᱲᱟᱜ, ᱡᱚᱱ ᱛᱟᱠᱚ ᱚᱲᱟᱜ ᱱᱚᱣᱟ ᱥᱟᱭᱤᱰ ᱨᱮ᱾ ᱟᱡ ᱢᱚᱛᱚ ᱛᱮᱭ ᱵᱮᱱᱟᱣ ᱞᱮᱫᱟ᱾ ᱥᱟᱹᱨᱤ ᱥᱮ ᱱᱟᱥᱮ ᱠᱟᱱᱟ ᱛᱮ ᱢᱟᱢᱟᱭ ᱞᱟᱹᱭᱟᱹᱧ ᱠᱟᱱᱟ᱾ ᱟᱫᱚᱧ ᱦᱩᱫᱤᱥᱚᱜ ᱠᱟᱱᱟ, ᱩᱱᱤ ᱦᱚᱲ ᱫᱚ ᱴᱤᱱ ᱫᱚ ᱚᱠᱚᱭ ᱨᱟᱠᱟᱵ ᱫᱮᱭᱟ? ᱴᱤᱱ ᱫᱚ ᱢᱤᱫ ᱦᱚᱲ ᱛᱮᱫᱚ ᱢᱟᱱᱮᱢ ᱫᱮᱡ ᱵᱟᱲᱟᱭᱟᱢ ᱥᱮ ᱴᱤᱱᱮᱢ ᱨᱟᱠᱟᱵᱟ? ᱟᱹᱰᱤ ᱢᱟᱨᱟᱝ ᱡᱷᱟᱢᱮᱞᱟ᱾ ᱴᱤᱱ ᱨᱟᱠᱟᱵ ᱞᱟᱦᱟᱭ ᱢᱮ, ᱟᱨᱦᱚᱸ ᱱᱤᱡᱮᱨ ᱫᱮᱡᱚᱜ ᱢᱮ᱾ ᱴᱤᱱᱮᱢ ᱨᱟᱠᱟᱵ ᱞᱟᱦᱟᱭᱟ, ᱪᱤᱠᱟᱹᱛᱮᱢ ᱴᱟᱨᱦᱟᱣ ᱦᱚᱪᱚᱭᱟ? ᱚᱱᱟ ᱟᱪᱪᱷᱟ, ᱡᱟᱦᱟᱸ ᱞᱮᱠᱟᱛᱮ ᱵᱟᱠᱚᱢ ᱴᱟᱨᱦᱟᱣ ᱦᱚᱪᱚ ᱠᱮᱫᱟ, ᱫᱮᱡᱚᱜ ᱥᱚᱢᱚᱭ ᱱᱟᱥᱮᱱᱟᱜ ᱞᱟᱲᱟᱣ ᱞᱮᱱᱠᱷᱟᱡ ᱧᱩᱨᱦᱟᱹᱜᱼᱟ᱾ ᱥᱮ ᱵᱟᱴᱟᱢ ᱚᱱᱠᱟᱢ ᱡᱚᱲᱟᱣᱟ, ᱛᱮ ᱱᱚᱝᱠᱟᱢ ᱡᱚᱲᱟᱣᱟ, ᱚᱠᱚᱭ ᱨᱟᱠᱟᱵ ᱢᱟ? ᱟᱪᱪᱷᱟ, ᱱᱚᱰᱮᱢ ᱱᱟᱴᱮᱢ ᱡᱚᱲᱟᱣᱟ, ᱦᱟᱱᱛᱮ ᱵᱟᱹᱲᱤᱡᱚᱜᱼᱟ, ᱡᱚᱛᱚ ᱥᱟᱵ ᱥᱤᱫᱷᱟᱹ ᱠᱟᱜ ᱦᱩᱭᱩᱜᱼᱟ᱾ ᱟᱹᱰᱤ ᱡᱷᱟᱢᱮᱞᱟ ᱜᱮᱭᱟ ᱢᱤᱫ ᱦᱚᱲ ᱛᱮ᱾ ᱠᱷᱩᱱᱴᱤ ᱵᱤᱫ ᱚᱲᱟᱜ, ᱤᱱᱟᱹᱜ ᱢᱟᱨᱟᱝ ᱚᱲᱟᱜ ᱵᱮᱱᱟᱣᱟ, ᱟᱹᱰᱤ ᱢᱟᱨᱟᱝ ᱚᱲᱟᱜ ᱠᱚ ᱵᱮᱱᱟᱣ ᱠᱟᱜᱼᱟ, ᱥᱮ 24-25 ᱯᱷᱩᱴ ᱨᱮᱭᱟᱜ ᱚᱲᱟᱜ ᱠᱚ ᱵᱮᱱᱟᱣ ᱠᱟᱜᱼᱟ, ᱥᱮ ᱡᱤᱞᱤᱧ ᱜᱮᱭᱟ, 30 ᱯᱷᱩᱴ ᱜᱟᱱ ᱦᱩᱭᱩᱜᱼᱟ ᱥᱮ᱾ ᱟᱫᱚ ᱠᱷᱩᱱᱴᱤᱢ ᱵᱤᱫᱟ, ᱡᱚᱛᱚ ᱠᱷᱩᱱᱴᱤ ᱚᱱᱟ ᱥᱚᱝ ᱡᱚᱲᱟ᱾ ᱟᱫᱚ ᱚᱠᱟ ᱞᱮᱠᱟᱭ ᱥᱚᱝ ᱠᱮᱫᱟ? ᱦᱚᱞᱟ ᱟᱹᱰᱤ ᱜᱷᱟᱹᱲᱤᱡ ᱤᱧ ᱦᱩᱫᱤᱥᱚᱜ ᱠᱟᱱ ᱛᱟᱦᱮᱱᱟ᱾ ᱤᱧ ᱢᱮᱱᱫᱟ, ᱦᱚᱲ ᱫᱚᱭ ᱦᱚᱲ ᱠᱟᱱ ᱜᱮᱭᱟ, ᱛᱚ ᱢᱤᱫ ᱦᱚᱲ ᱦᱚᱸ ᱵᱟᱭ ᱠᱟᱢᱞᱟ ᱞᱮᱫ ᱠᱚᱣᱟ, ᱵᱟᱝ? ᱟᱯᱮ ᱵᱟᱲᱟᱭ ᱯᱮᱥᱮ ᱧᱮᱞ ᱠᱮᱫᱮ ᱜᱮᱭᱟ, ᱤᱧ ᱫᱚ ᱵᱟᱹᱧ ᱧᱮᱞ ᱠᱮᱫᱮᱭᱟ᱾ ᱢᱮᱱᱠᱷᱟᱱ ᱩᱱᱤᱭᱟᱜ ᱴᱮᱞᱮᱱᱴ ᱠᱚ, ᱩᱱᱤᱭᱟᱜ ᱦᱩᱫᱤᱥ ᱠᱚᱧ ᱥᱴᱟᱰᱤᱭᱮᱫ ᱠᱟᱱ ᱛᱟᱦᱮᱱ ᱛᱟᱭᱟ, ᱡᱮ ᱠᱟᱢᱞᱟ ᱦᱚᱸ ᱛᱮ ᱱᱟᱦᱟᱜ ᱢᱤᱫ ᱦᱚᱲ ᱠᱟᱱᱟᱭ ᱠᱟᱢᱞᱟᱭᱮᱭᱟ, ᱵᱟᱨ ᱦᱚᱲ ᱠᱟᱢᱞᱟᱭᱮᱭᱟ, ᱚᱱᱟ ᱦᱚᱸ ᱵᱟᱝ, ᱟᱡ ᱢᱚᱛᱚ ᱛᱮᱜᱮ ᱵᱮᱱᱟᱣ ᱥᱟᱹᱛ᱾ ᱟᱫᱚ ᱚᱱᱟ ᱚᱲᱟᱜ ᱫᱚ ᱱᱤᱛᱚᱜ ᱫᱚ ᱠᱚᱪᱮᱣ ᱠᱟᱱᱟ᱾ ᱚᱱᱟ ᱚᱲᱟᱜ ᱛᱮ ᱱᱤᱛᱚᱜ ᱫᱚ ᱠᱚᱪᱮᱣ ᱠᱟᱱᱟ᱾ ᱦᱟᱱᱛᱮ ᱠᱟᱱᱟ ᱯᱩᱨᱩᱵ ᱫᱚ, ᱵᱟᱝ? ᱯᱩᱨᱩᱵ, ᱯᱚᱪᱷᱤᱢ, ᱯᱚᱪᱷᱤᱢ ᱥᱮᱫ ᱠᱚᱪᱮᱣ ᱠᱟᱱ ᱛᱟᱭᱟ᱾ ᱯᱩᱨᱩᱵ ᱠᱷᱚᱱ ᱦᱚᱭ ᱞᱮᱫᱟ ᱥᱮ, ᱟᱞᱮ ᱥᱮᱫ ᱫᱚ ᱯᱚᱪᱷᱤᱢ ᱠᱷᱚᱱ ᱡᱟᱹᱥᱛᱤ ᱦᱚᱭᱟ᱾ ᱯᱩᱨᱩᱵ ᱠᱷᱚᱱ ᱦᱚᱭ ᱞᱮᱫᱟ ᱥᱮ, ᱯᱚᱪᱷᱤᱢ ᱥᱮᱫ ᱠᱚᱪᱮᱣ ᱠᱟᱱ ᱛᱟᱭᱟ ᱚᱲᱟᱜ᱾ ᱚᱱᱟ ᱚᱨ ᱥᱤᱫᱷᱟᱹᱭ ᱞᱟᱹᱜᱤᱫ JCB ᱵᱟᱠᱷᱟᱱ ᱴᱨᱟᱠᱴᱟᱨ ᱡᱟᱹᱨᱩᱲᱟ, ᱵᱟᱠᱷᱟᱱ ᱵᱟᱝ ᱥᱤᱫᱷᱟᱹᱜᱼᱟ᱾ ᱟᱹᱰᱤ ᱟᱨᱚ ᱢᱤᱫ ᱦᱚᱲ ᱛᱮ ᱵᱮᱱᱟᱣ ᱠᱷᱟᱡ ᱫᱚ ᱚᱱᱠᱟ᱾ ᱟᱫᱚ ᱢᱤᱫ ᱦᱚᱲ ᱛᱮ ᱠᱷᱟᱴᱟᱣ ᱠᱟᱛᱮ ᱪᱮᱫ ᱞᱟᱵᱷ? ᱵᱤᱱᱟᱹ ᱯᱚᱭᱥᱟ ᱠᱷᱚᱨᱚᱪ ᱢᱮ, ᱱᱤᱛᱚᱜ ᱢᱟ ᱴᱨᱟᱠᱴᱟᱨ ᱢᱟ ᱟᱹᱜᱩᱭ ᱡᱟᱹᱨᱩᱲ ᱜᱮ, ᱦᱮᱸ? JCB ᱦᱚᱸ ᱟᱹᱜᱩᱭ ᱡᱟᱹᱨᱩᱲ ᱠᱟᱱᱟ ᱥᱤᱫᱷᱟᱹᱭ ᱞᱟᱹᱜᱤᱫ᱾ ᱟᱨ ᱦᱚᱲ ᱦᱚᱸ ᱚᱱᱟ ᱰᱷᱮᱠᱟ ᱥᱤᱫᱷᱟᱹᱭ ᱞᱟᱹᱜᱤᱫ ᱦᱚᱲ ᱢᱟ ᱠᱟᱢᱞᱟ ᱠᱚ ᱡᱟᱹᱨᱩᱲ ᱜᱮ, ᱢᱤᱫ ᱦᱚᱲ ᱛᱮᱦᱚᱸ ᱵᱟᱭ ᱰᱷᱮᱠᱟ ᱥᱤᱫᱷᱟᱹ ᱫᱟᱲᱮᱭᱟᱜᱼᱟ᱾ ᱥᱟᱢᱟᱱᱱᱚ ᱦᱟᱨᱚᱱ᱾ ᱚᱱᱟᱛᱮ ᱥᱚᱢᱚᱭ ᱥᱚᱢᱚᱭ ᱫᱚ ᱠᱟᱢᱞᱟ ᱦᱚᱸᱠᱚ ᱠᱟᱢᱞᱟ ᱠᱚᱣᱟ ᱛᱮ᱾ ᱠᱟᱢᱞᱟ ᱠᱚ ᱡᱟᱹᱨᱩᱲᱟ ᱥᱚᱢᱚᱭ ᱥᱚᱢᱚᱭ᱾ ᱠᱟᱢᱞᱟ ᱦᱚᱸᱠᱚ ᱟᱹᱥᱩᱞᱟ, ᱱᱤᱡᱮᱨᱟᱜ ᱠᱟᱹᱢᱤ ᱦᱩᱭᱩᱜᱼᱟ᱾ ᱚᱱᱟᱛᱮ ᱛᱚ ᱚᱱᱟ ᱫᱚ ᱠᱚᱪᱮᱣ ᱠᱟᱱᱟ ᱱᱤᱛᱚᱜ ᱫᱚ, ᱢᱟᱱᱮ ᱵᱟᱭ ᱵᱤᱫ ᱞᱮᱱᱟ ᱢᱚᱡᱽ ᱛᱮ᱾ ᱠᱷᱟᱹᱞᱤ ᱠᱷᱟᱸᱫᱽᱨᱤᱧ ᱵᱟᱭ ᱵᱤᱫ ᱠᱟᱜ ᱛᱟᱦᱮᱸ ᱠᱟᱱᱟ, ᱵᱟᱠᱷᱟᱡ ᱫᱚ ᱵᱟᱝ ᱠᱚᱪᱮ ᱠᱚᱜᱼᱟ᱾ ᱠᱷᱟᱸᱫᱽᱨᱤᱧ ᱵᱟᱭ ᱵᱤᱫ ᱞᱮᱫᱼᱟ ᱥᱮ᱾ ᱛᱚ ᱚᱱᱠᱟᱜᱮ ᱟᱵᱚ ᱠᱚ ᱚᱲᱟᱜ ᱵᱚᱱ ᱧᱮᱞᱟ, ᱡᱮ ᱵᱟᱝ ᱱᱚᱣᱟ ᱛᱮ ᱡᱟᱦᱟᱸ ᱛᱤᱱᱟᱹᱜ ᱦᱚᱭ ᱠᱮᱫ ᱨᱮᱦᱚᱸ ᱱᱚᱣᱟ ᱫᱚ ᱵᱟᱝ ᱵᱷᱤᱸᱫᱟᱹᱲ ᱠᱟᱱᱟ᱾ ᱪᱮᱫᱟᱜ ᱡᱮ ᱱᱚᱣᱟ ᱫᱚ ᱵᱤᱫ ᱦᱚᱸ ᱢᱚᱡᱽ ᱵᱤᱫ ᱠᱟᱱᱟ, ᱠᱷᱟᱸᱫᱽᱨᱤᱧ ᱵᱤᱫ ᱠᱟᱫᱟ, ᱟᱨ ᱱᱚᱣᱟ ᱨᱮᱫᱚ ᱢᱤᱫ ᱦᱚᱲ ᱫᱚ ᱵᱟᱠᱚ ᱠᱟᱹᱢᱤ ᱟᱠᱟᱫᱼᱟ, ᱟᱭᱢᱟ ᱦᱚᱲ ᱠᱚ ᱠᱟᱹᱢᱤ ᱟᱠᱟᱫᱼᱟ᱾ ᱢᱚᱴᱟᱢᱩᱴᱤ ᱯᱟᱥᱮᱡ 4-5 ᱡᱚᱱ ᱠᱚ ᱠᱟᱹᱢᱤ ᱟᱠᱟᱫᱼᱟ ᱥᱮ ᱱᱚᱣᱟ ᱚᱲᱟᱜ ᱵᱮᱱᱟᱣ ᱞᱟᱹᱜᱤᱫ, ᱠᱷᱩᱱᱴᱤ ᱵᱤᱫ, ᱰᱷᱟᱞᱟᱭ, ᱴᱤᱱ ᱠᱚ ᱞᱟᱜᱟᱣ, ᱱᱚᱣᱟ ᱯᱷᱮᱱ ᱠᱚ ᱞᱟᱜᱟᱣ, ᱱᱚᱣᱟ ᱠᱟᱴ ᱠᱚ ᱡᱚᱛᱚ, ᱢᱟᱱᱮ ᱟᱭᱢᱟ ᱦᱚᱲ ᱛᱮᱠᱚ ᱠᱟᱹᱢᱤ ᱟᱠᱟᱫᱼᱟ᱾ ᱟᱭᱢᱟ ᱦᱚᱲᱟᱜ ᱠᱟᱹᱢᱤ ᱫᱚ ᱠᱮᱴᱮᱡ ᱜᱮ ᱛᱟᱦᱮᱱᱟ᱾ ᱡᱮᱱᱮ ᱵᱟ ᱢᱤᱫᱴᱮᱡ ᱡᱟᱹᱲᱤ ᱥᱟᱵ ᱠᱟᱜ ᱠᱷᱟᱡ ᱢᱤᱫᱴᱮᱡ ᱡᱟᱹᱲᱤ ᱫᱚ ᱟᱞᱜᱟ ᱛᱮᱢ ᱯᱮᱴᱮᱡ ᱨᱟᱹᱯᱩᱫᱟ, ᱦᱮᱸ? ᱟᱨ ᱟᱭᱢᱟ ᱰᱷᱮᱨ ᱡᱟᱹᱲᱤ, ᱱᱤᱱᱟᱹᱜ ᱜᱟᱱ ᱡᱟᱹᱲᱤ ᱵᱚᱡᱷᱟ ᱠᱟᱛᱮ ᱠᱷᱟᱡ ᱫᱚ ᱵᱟᱢ ᱯᱮᱴᱮᱡ ᱨᱟᱹᱯᱩᱫ ᱫᱟᱲᱮᱭᱟᱜᱼᱟ ᱚᱱᱟ ᱫᱚ᱾ ᱟᱨ ᱟᱭᱢᱟ ᱦᱚᱲᱟᱜ ᱵᱮᱱᱟᱜ ᱛᱮ ᱵᱮᱱᱟᱣᱟᱜ ᱫᱚ ᱵᱟᱝ ᱨᱟᱹᱯᱩᱫ ᱜᱚᱫᱚᱜᱼᱟ᱾ ᱢᱤᱫ ᱦᱚᱲ ᱛᱮ ᱵᱮᱱᱟᱣ ᱞᱮᱠᱷᱟᱡ ᱫᱚ ᱚᱱᱠᱟ ᱜᱮ ᱠᱚᱪᱮ ᱠᱚᱜᱼᱟ᱾ ᱛᱚ ᱡᱟᱦᱟᱸ ᱜᱮ ᱚᱲᱟᱜ ᱯᱮ ᱵᱮᱱᱟᱣ ᱵᱚᱞᱮ, ᱟᱫᱚᱢ ᱦᱚᱲ ᱫᱚ ᱢᱤᱫ ᱦᱚᱲ ᱛᱮᱠᱚ ᱵᱮᱱᱟᱣ ᱜᱮᱭᱟ, ᱠᱟᱹᱴᱤᱡ ᱠᱟᱹᱴᱤᱡ ᱚᱲᱟᱜ ᱫᱚ ᱢᱤᱫ ᱦᱚᱲ ᱛᱮ ᱵᱮᱱᱟᱣ ᱠᱷᱟᱡ, ᱞᱟᱹᱴᱩ ᱚᱲᱟᱜ ᱫᱚ ᱡᱮᱱᱮ ᱵᱟ ᱚᱱᱟ ᱚᱲᱟᱜ ᱵᱮᱱᱟᱣ ᱠᱟᱫᱟ, ᱚᱱᱟ ᱫᱚ ᱠᱚᱢ ᱥᱮ ᱠᱚᱢ 2.5 ᱞᱟᱠᱷ, 3 ᱞᱟᱠᱷ ᱴᱟᱠᱟ ᱨᱮᱭᱟᱜ ᱚᱲᱟᱜ ᱠᱟᱱᱟ᱾ ᱛᱚ ᱢᱚᱡᱽ ᱛᱮ ᱵᱮᱱᱟᱣ ᱠᱷᱟᱡ, ᱤᱱᱟᱹᱜ ᱫᱟᱢ ᱨᱮᱭᱟᱜ ᱚᱲᱟᱜ ᱫᱚ ᱟᱭᱢᱟ ᱦᱚᱲ ᱛᱮᱠᱚ ᱵᱮᱱᱟᱣᱟ᱾ ᱟᱨ ᱠᱟᱹᱴᱤᱡ ᱠᱟᱹᱴᱤᱡ ᱡᱷᱟᱹᱯᱲᱤ ᱠᱚᱫᱚ ᱢᱤᱫ ᱦᱚᱲ ᱛᱮᱜᱮ ᱢᱮᱱᱟ ᱢᱟᱫ ᱚᱲᱟᱜ ᱫᱚ, ᱢᱤᱫ ᱦᱚᱲ ᱛᱮᱜᱮᱧ ᱵᱮᱱᱟᱣᱟ ᱚᱱᱟ ᱫᱚ, ᱚᱱᱟ ᱫᱚ ᱦᱩᱭᱩᱜ ᱜᱮᱭᱟ᱾ ᱟᱸᱡᱚᱢᱮᱫ ᱠᱟᱱ ᱜᱮᱭᱟ ᱯᱮ? ᱛᱚ ᱟᱵᱚ ᱦᱚᱸ ᱚᱲᱟᱜ ᱵᱚᱱ ᱵᱮᱱᱟᱣ ᱠᱷᱟᱡ ᱫᱚ ᱚᱱᱠᱟ ᱡᱮᱢᱚᱱ ᱛᱷᱚᱲᱟ ᱜᱟᱱ ᱦᱚᱲ, ᱢᱤᱫ ᱵᱟᱨ ᱦᱚᱲ ᱱᱤᱭᱮ ᱛᱮᱵᱚᱱ ᱵᱮᱱᱟᱣ ᱫᱟᱲᱮᱭᱟᱜ, ᱡᱮᱢᱚᱱ ᱠᱮᱴᱮᱡ ᱛᱟᱦᱮᱱ ᱛᱟᱵᱚᱱ᱾ ᱟᱨ ᱤᱱᱠᱟᱱ ᱥᱮᱠᱟᱱ ᱚᱲᱟᱜ ᱫᱚ ᱢᱤᱫ ᱦᱚᱲ ᱛᱮᱵᱚᱱ ᱵᱮᱱᱟᱣ ᱫᱟᱲᱮᱭᱟᱜᱼᱟ᱾ ᱛᱚ ᱟᱥᱚᱞ ᱠᱟᱛᱷᱟ ᱫᱚ ᱛᱮᱦᱮᱧ ᱚᱱᱟ ᱚᱲᱟᱜ ᱨᱮᱭᱟᱜ ᱤᱭᱟᱹ ᱫᱚ, ᱵᱤᱫ ᱫᱚ, ᱢᱟᱱᱮ ᱨᱮᱦᱮᱫ ᱫᱚ ᱵᱟᱝ ᱛᱟᱦᱮᱸ ᱠᱟᱱᱟ, ᱚᱱᱟ ᱛᱮᱜᱮ ᱩᱞᱴᱟᱹᱣ ᱮᱱᱟ᱾ ᱟᱨ ᱛᱮᱦᱮᱧ ᱵᱚᱱ ᱧᱮᱞ ᱞᱮᱠᱷᱟᱱ ᱱᱚᱣᱟ ᱚᱲᱟᱜ ᱨᱮᱭᱟᱜ ᱨᱮᱦᱮᱫ ᱫᱚ, ᱡᱮᱢᱚᱱ ᱱᱚᱣᱟ ᱜᱤᱨᱡᱟᱹ ᱚᱲᱟᱜ ᱨᱮᱭᱟᱜ ᱨᱮᱦᱮᱫ ᱫᱚ ᱠᱮᱴᱮᱡ ᱜᱮ ᱢᱮᱱᱟᱜᱼᱟ, ᱟᱨ ᱚᱱᱟᱛᱮ ᱱᱤᱛ ᱫᱷᱟᱹᱵᱤᱡ ᱦᱚᱸ ᱴᱚᱱ ᱴᱟᱱᱟ ᱢᱮᱱᱟᱜᱼᱟ᱾ ᱡᱟᱦᱟᱸ ᱛᱤᱱᱟᱹᱜ ᱦᱚᱭ ᱫᱟᱜ ᱠᱚ ᱯᱟᱨᱚᱢᱮᱱ ᱨᱮᱦᱚᱸ, ᱡᱟᱦᱟᱸ ᱛᱤᱱᱟᱹᱜ ᱵᱤᱨᱵᱟᱝ ᱠᱚ ᱯᱟᱨᱚᱢᱮᱱ ᱨᱮᱦᱚᱸ, ᱮᱱᱦᱚᱸ ᱱᱤᱛ ᱫᱷᱟᱹᱵᱤᱡ ᱛᱟᱜᱽᱲᱟ ᱜᱮ ᱢᱮᱱᱟᱜᱼᱟ ᱱᱚᱣᱟ ᱜᱤᱨᱡᱟᱹ ᱚᱲᱟᱜ᱾ ᱪᱮᱫᱟᱜ? ᱱᱚᱣᱟ ᱜᱤᱨᱡᱟᱹ ᱚᱲᱟᱜ ᱨᱮᱭᱟᱜ ᱨᱮᱦᱮᱫ ᱠᱷᱟᱸᱫᱽᱨᱤᱧ ᱫᱷᱟᱹᱵᱤᱡ ᱢᱮᱱᱟᱜᱼᱟ, ᱟᱨ ᱚᱱᱟᱛᱮ ᱱᱚᱣᱟ ᱜᱤᱨᱡᱟᱹ ᱚᱲᱟᱜ ᱫᱚ ᱵᱟᱝ ᱪᱤᱠᱟᱹᱜᱼᱟ, ᱡᱟᱦᱟᱸ ᱞᱮᱠᱟ ᱜᱮ ᱦᱚᱭ ᱨᱮᱦᱚᱸ ᱵᱟᱝ ᱵᱟᱹᱲᱤᱡᱚᱜᱼᱟ᱾ ᱡᱟᱦᱟᱸᱭ ᱜᱮ ᱚᱲᱟᱜ ᱵᱮᱱᱟᱣ ᱠᱷᱟᱸᱫᱽᱨᱤᱧ ᱫᱷᱟᱹᱵᱤᱡ ᱮ ᱠᱷᱩᱱᱴᱤ ᱵᱤᱫ, ᱩᱱᱤᱭᱟᱜ ᱚᱲᱟᱜ ᱫᱚ ᱵᱟᱝ ᱵᱟᱹᱲᱤᱡᱚᱜᱼᱟ᱾ ᱟᱨ ᱡᱟᱦᱟᱸ ᱛᱤᱱᱟᱹᱜ ᱢᱚᱡᱽ ᱚᱲᱟᱜ ᱜᱮᱢ ᱵᱮᱱᱟᱣ ᱠᱟᱜ, ᱡᱟᱦᱟᱸ ᱛᱤᱱᱟᱹᱜ ᱯᱚᱭᱥᱟ ᱜᱮᱢ ᱠᱷᱚᱨᱚᱪ ᱠᱟᱜ, ᱡᱩᱫᱤ ᱟᱢ ᱠᱷᱩᱱᱴᱤ ᱪᱮᱛᱟᱱ ᱨᱮᱢ ᱵᱤᱫ ᱠᱟᱜ ᱠᱷᱟᱡ ᱫᱚ, ᱚᱱᱟ ᱚᱲᱟᱜ ᱫᱚ ᱵᱷᱤᱸᱫᱟᱹᱲᱚᱜ ᱜᱮᱭᱟ ᱤᱥᱤᱱ ᱥᱮ ᱦᱚᱭ ᱛᱮᱜᱮ᱾ ᱟᱨ ᱵᱷᱤᱸᱫᱟᱹᱲ ᱞᱮᱱᱠᱷᱟᱱ ᱱᱤᱡᱮᱨᱟᱜ ᱜᱮ ᱞᱚᱠᱥᱟᱱ ᱦᱩᱭᱩᱜᱼᱟ᱾ ᱛᱤᱱᱟᱹᱜ ᱴᱟ ᱯᱚᱭᱥᱟᱢ ᱠᱷᱚᱨᱚᱪ ᱠᱟᱜ ᱪᱮᱛᱟᱱ ᱥᱮᱫ, ᱚᱠᱚᱭ ᱵᱟᱰᱟᱭᱟ? ᱱᱚᱣᱟ ᱚᱸᱰᱮ ᱞᱟᱛᱟᱨ ᱠᱷᱚᱱ ᱪᱮᱛᱟᱱ ᱥᱮᱫ ᱟᱭᱢᱟ ᱰᱷᱮᱨ ᱯᱚᱭᱥᱟ ᱠᱷᱚᱨᱚᱪ ᱠᱟᱱᱟ᱾ ᱡᱩᱫᱤ ᱵᱷᱤᱸᱫᱟᱹᱲ ᱞᱮᱱᱠᱷᱟᱱ ᱱᱚᱝᱠᱟᱱ ᱚᱲᱟᱜ ᱛᱚ ᱥᱚᱢᱟᱱᱮ ᱞᱚᱥ᱾ ᱡᱚᱛᱚ ᱯᱚᱭᱥᱟ ᱫᱟᱜ ᱨᱮ ᱵᱟᱹᱲᱤᱡ ᱪᱟᱵᱟᱜ ᱛᱮ᱾ ᱟᱫᱚ ᱠᱷᱩᱱᱴᱤ ᱫᱚ ᱠᱷᱟᱹᱱᱫᱟᱹᱧ ᱧᱚᱜ ᱵᱤᱫ ᱡᱟᱹᱨᱩᱲ ᱡᱚᱛᱚ ᱦᱚᱲ ᱜᱮ ᱚᱲᱟᱜ ᱵᱮᱱᱟᱣ ᱠᱷᱟᱡ ᱫᱚ, ᱵᱟᱝ ᱫᱚ ᱢᱟᱫ ᱠᱷᱩᱱᱴᱤ, ᱵᱟᱝ ᱫᱚ ᱥᱤᱢᱮᱱᱴ ᱠᱷᱩᱱᱴᱤ, ᱵᱟᱝ ᱫᱚ ᱰᱷᱟᱞᱟᱭ ᱠᱷᱩᱱᱴᱤ ᱜᱮ, ᱵᱟᱝ ᱫᱚ ᱡᱟᱦᱟᱸ ᱞᱮᱠᱟᱱ ᱠᱷᱩᱱᱴᱤ ᱜᱮ ᱚᱲᱟᱜ ᱵᱮᱱᱟᱣ ᱠᱷᱟᱡ ᱫᱚ ᱵᱚᱞᱮ ᱠᱷᱩᱱᱴᱤ ᱫᱚ ᱠᱷᱟᱹᱱᱫᱟᱹᱧ ᱧᱚᱜ ᱠᱚ ᱵᱤᱫᱟ᱾ ᱵᱟᱲᱟᱭ ᱜᱮᱭᱟ ᱵᱚᱱ ᱡᱟᱹᱱᱤᱡ, ᱦᱟᱝ? ᱡᱚᱛᱚ ᱦᱚᱲ ᱵᱚᱱ ᱵᱟᱰᱟᱭᱟ ᱱᱚᱣᱟ ᱫᱚ᱾ ᱟᱫᱚ ᱚᱱᱟ ᱫᱚ ᱪᱮᱛᱟᱱ ᱪᱮᱛᱟᱱ ᱠᱚ ᱵᱤᱫᱟ ᱟᱨ ᱦᱟᱥᱟ ᱠᱚ ᱤᱭᱟᱹᱣᱟ, ᱪᱮᱛᱟᱱ ᱠᱚ ᱯᱮᱨᱮᱡᱼᱟ᱾ ᱚᱱᱟ ᱦᱚᱸ ᱴᱷᱤᱠ ᱫᱚ ᱴᱷᱤᱠ ᱜᱮᱭᱟ, ᱡᱩᱫᱤ ᱦᱟᱥᱟ ᱠᱮᱴᱮᱡ ᱞᱮᱱᱠᱷᱟᱱ ᱫᱚ ᱢᱚᱡᱽ ᱜᱮ ᱛᱟᱦᱮᱱᱟ᱾ ᱢᱮᱱᱠᱷᱟᱱ ᱠᱷᱟᱹᱱᱫᱽᱨᱤᱧ ᱵᱤᱫ ᱫᱚ ᱥᱮᱯᱴᱤ ᱠᱟᱱᱟ, ᱱᱤᱡᱮᱨᱟᱜ ᱚᱲᱟᱜ ᱵᱟᱝ ᱪᱤᱠᱟ ᱜᱚᱫᱚᱜ᱾ ᱢᱟᱛᱷᱟᱭ ᱵᱷᱟᱹᱜᱤ ᱥᱚᱢᱵᱟᱫ ᱠᱚ ᱧᱟᱢᱟ᱾ ᱢᱟᱛᱷᱟᱭ ᱵᱷᱟᱹᱜᱤ ᱥᱚᱢᱵᱟᱫ 7 ᱨᱮᱭᱟᱜ 24 ᱠᱷᱚᱱ 27 ᱫᱷᱟᱹᱵᱤᱡ᱾ ᱱᱚᱰᱮ ᱵᱚᱱ ᱟᱸᱡᱚᱢ ᱮᱫᱟ ᱚᱲᱟᱜ ᱨᱮᱭᱟᱜ ᱜᱮ᱾ ᱱᱚᱰᱮ ᱵᱚᱱ ᱟᱸᱡᱚᱢ ᱮᱫᱟ ᱟᱵᱚ ᱚᱲᱟᱜ ᱨᱮᱭᱟᱜ ᱜᱮ᱾ ᱡᱮᱱᱮᱵᱟ ᱱᱚᱰᱮ ᱤᱥᱚᱨᱟᱜ ᱠᱟᱛᱷᱟᱭ ᱞᱟᱹᱭ ᱟᱵᱚᱱ ᱠᱟᱱᱟ ᱡᱮ ᱡᱟᱦᱟᱸᱭ ᱤᱧᱟᱹᱜ ᱠᱟᱛᱷᱟ ᱠᱚ ᱟᱸᱡᱚᱢᱮᱫ ᱠᱟᱱ, ᱩᱱᱠᱩ ᱫᱚ ᱱᱚᱝᱠᱟᱱ ᱦᱚᱲ ᱥᱚᱸᱜᱮ ᱠᱚ ᱡᱩᱨᱤᱜᱼᱟ, ᱚᱠᱚᱭ ᱫᱚ ᱪᱟᱹᱴᱟᱹᱱᱤ ᱨᱮ ᱚᱲᱟᱜ ᱮ ᱵᱮᱱᱟᱣᱮᱫ ᱠᱟᱱ᱾ ᱪᱟᱹᱴᱟᱹᱱᱤ ᱢᱚᱛᱞᱚᱵ ᱩᱱ ᱚᱠᱛᱮ ᱨᱮᱫᱚ ᱮᱱᱛᱮᱫ ᱚᱱᱟ ᱡᱟᱭᱜᱟ ᱨᱮᱫᱚ ᱮᱠᱮᱱ ᱤᱭᱟᱹ ᱜᱮ, ᱟᱵᱚ ᱥᱮᱫ ᱞᱮᱠᱟ ᱱᱚᱣᱟ ᱦᱟᱥᱟ ᱡᱟᱭᱜᱟ ᱫᱚ ᱵᱟᱝ ᱠᱟᱱᱟ, ᱛᱚ ᱵᱩᱨᱩ ᱡᱟᱭᱜᱟ ᱠᱟᱱᱟ᱾ ᱵᱩᱨᱩ ᱡᱟᱭᱜᱟ ᱠᱟᱱᱟ, ᱚᱱᱟ ᱡᱟᱭᱜᱟ ᱨᱮᱫᱚ ᱢᱟᱱᱮ ᱠᱷᱟᱹᱞᱤ ᱫᱷᱤᱨᱤ ᱜᱮ ᱛᱟᱦᱮᱸ ᱠᱟᱱᱟ, ᱚᱱᱠᱟᱱ ᱦᱟᱥᱟ ᱫᱚ ᱵᱟᱝ ᱛᱟᱦᱮᱸ ᱠᱟᱱᱟ᱾ ᱚᱱᱟᱛᱮ ᱪᱟᱹᱴᱟᱹᱱᱤ ᱨᱮᱭᱟᱜ ᱩᱫᱟᱦᱚᱨᱚᱱ ᱮ ᱮᱢ ᱠᱟᱫᱟ᱾ ᱪᱟᱹᱴᱟᱹᱱᱤ ᱨᱮᱫᱚ ᱚᱲᱟᱜ ᱵᱮᱱᱟᱣ ᱞᱮᱠᱷᱟᱱ ᱟᱹᱰᱤ ᱠᱮᱴᱮᱡ ᱛᱟᱦᱮᱱᱟ᱾ ᱵᱩᱨᱩ ᱥᱮᱫ, ᱵᱩᱨᱩ ᱱᱟᱠᱷᱟ ᱫᱚᱵᱚᱱ ᱧᱮᱞ ᱞᱮᱠᱷᱟᱱ ᱚᱱᱛᱮ ᱫᱚ ᱠᱷᱟᱹᱞᱤ ᱵᱩᱨᱩ ᱡᱟᱭᱜᱟ ᱠᱟᱱᱟ, ᱠᱷᱟᱹᱞᱤ ᱫᱷᱤᱨᱤ ᱠᱟᱱᱟ᱾ ᱚᱱᱟ ᱠᱚᱨᱮ ᱫᱚ ᱦᱟᱥᱟ ᱫᱚ ᱟᱹᱰᱤ ᱠᱚᱢ ᱜᱮᱭᱟ᱾ ᱫᱷᱤᱨᱤ ᱜᱮ ᱚᱱᱟ JCB ᱛᱮᱠᱚ ᱞᱟᱭᱟ, ᱥᱮ ᱚᱱᱟ ᱰᱮᱰᱮ ᱢᱮᱥᱤᱱ ᱢᱮᱱᱟᱜᱼᱟ, ᱫᱷᱤᱨᱤ ᱠᱚ ᱠᱮᱪᱟᱜᱟ᱾ ᱫᱷᱤᱨᱤ ᱠᱮᱪᱟᱜ ᱠᱟᱛᱮ ᱚᱸᱰᱮ ᱠᱷᱚᱱ ᱛᱟᱭᱚᱢ ᱛᱮ ᱢᱚᱡᱽ ᱛᱮ ᱚᱱᱟ ᱢᱮᱥᱤᱱ ᱛᱮ ᱞᱟ ᱠᱟᱛᱮ ᱚᱸᱰᱮ ᱠᱷᱚᱱ ᱛᱟᱭᱚᱢ ᱛᱮ ᱠᱷᱩᱱᱴᱤ ᱠᱚ ᱨᱟᱠᱟᱵᱟ᱾ ᱟᱨ ᱚᱱᱠᱟᱱ ᱚᱲᱟᱜ ᱫᱚ ᱵᱟᱝ ᱪᱤᱠᱟᱹᱜᱼᱟ, ᱪᱟᱹᱴᱟᱹᱱᱤ ᱨᱮ, ᱫᱷᱤᱨᱤ ᱪᱮᱛᱟᱱ ᱨᱮᱠᱚ ᱵᱮᱱᱟᱣᱟ, ᱦᱚᱭ ᱫᱟᱜ ᱨᱮᱦᱚᱸ ᱵᱟᱝ ᱪᱤᱠᱟᱹᱜᱼᱟ᱾ ᱟᱨ ᱟᱵᱚ ᱥᱮᱫ ᱱᱚᱣᱟ ᱠᱚᱨᱮ ᱵᱚᱱ ᱧᱮᱞ ᱞᱮᱠᱷᱟᱱ ᱫᱚ ᱮᱱᱛᱮᱫ ᱪᱟᱹᱴᱟᱹᱱᱤ ᱫᱚ ᱵᱟᱹᱱᱩᱜᱼᱟ᱾ ᱱᱚᱣᱟ ᱠᱚᱨᱮ ᱫᱚ ᱪᱟᱹᱴᱟᱹᱱᱤ ᱢᱮᱱᱟᱜᱼᱟ? ᱱᱚᱣᱟ ᱠᱚᱨᱮ ᱵᱟᱹᱱᱩᱜᱼᱟ᱾ ᱱᱚᱣᱟ ᱚᱛ ᱨᱮᱜᱮ ᱵᱚᱱ ᱵᱤᱫ ᱮᱫᱟ ᱚᱲᱟᱜ ᱫᱚ᱾ ᱟᱨ ᱚᱛ ᱨᱮᱜᱮ ᱵᱚᱱ ᱵᱤᱫ ᱮᱫ ᱠᱟᱱ ᱤᱭᱟᱹᱛᱮ, ᱢᱟᱱᱮ ᱠᱷᱟᱹᱱᱫᱽᱨᱤᱧ ᱫᱷᱟᱹᱵᱤᱡ ᱵᱤᱫ ᱫᱚ ᱟᱹᱰᱤ ᱡᱟᱹᱨᱩᱲ ᱛᱟᱵᱚᱱᱟ᱾ ᱢᱟᱱᱮ ᱨᱮᱦᱮᱫ, ᱚᱲᱟᱜ ᱨᱮᱭᱟᱜ ᱨᱮᱦᱮᱫ ᱠᱷᱟᱹᱱᱫᱽᱨᱤᱧ ᱫᱷᱟᱹᱵᱤᱡ ᱵᱤᱫ ᱫᱚ ᱟᱹᱰᱤ ᱡᱟᱹᱨᱩᱲ ᱛᱟᱵᱚᱱᱟ᱾ ᱛᱚ ᱱᱚᱰᱮᱭ ᱢᱮᱱᱫᱟ, ᱚᱠᱚᱭ ᱪᱟᱹᱴᱟᱹᱱᱤ ᱨᱮᱭ ᱵᱮᱱᱟᱣ ᱟᱠᱟᱫ, ᱩᱱᱤ ᱫᱚ ᱟᱹᱠᱤᱞᱟᱱ ᱜᱮᱭᱟᱭ᱾ ᱟᱨ ᱢᱤᱫᱴᱮᱡ ᱦᱚᱲ ᱵᱤᱥᱚᱭ ᱛᱮᱭ ᱢᱮᱱᱮᱫ ᱠᱟᱱᱟ, ᱡᱟᱦᱟᱸᱭ ᱫᱚ ᱟᱭᱟᱜ ᱚᱲᱟᱜ ᱮ ᱵᱮᱱᱟᱣ ᱠᱮᱫᱟ, ᱩᱱᱤ ᱫᱚ ᱚᱱᱟ ᱚᱲᱟᱜ ᱞᱮᱠᱟᱭ ᱵᱮᱱᱟᱣ ᱠᱮᱫᱟ, ᱚᱱᱟ ᱦᱟᱱᱛᱮ ᱤᱭᱟᱹ ᱟᱠᱟᱱ, ᱠᱚᱪᱮ ᱟᱠᱟᱱ, ᱚᱱᱟ ᱚᱲᱟᱜ ᱞᱮᱠᱟᱭ ᱵᱮᱱᱟᱣ ᱠᱮᱫᱟ᱾ ᱢᱟᱱᱮ ᱵᱟᱭ ᱵᱤᱫ ᱞᱮᱜᱼᱟ ᱦᱟᱱᱛᱮ ᱫᱚ ᱡᱟᱹᱥᱛᱤ ᱫᱚ, ᱢᱟᱱᱮ ᱪᱮᱛᱟᱱ ᱜᱮ ᱢᱚᱡᱽ ᱛᱮᱭ ᱵᱮᱱᱟᱣ ᱠᱮᱫᱟ, ᱢᱮᱱᱠᱷᱟᱱ ᱦᱚᱭ ᱫᱟᱜ ᱦᱮᱡ ᱮᱱᱟ, ᱟᱨ ᱦᱚᱭ ᱫᱟᱜ ᱦᱮᱡ ᱮᱱ ᱠᱷᱟᱱ ᱚᱱᱟ ᱫᱚ ᱫᱟᱹᱥᱩᱲ ᱤᱫᱤ ᱠᱮᱫᱟᱭ᱾ ᱟᱫᱚ ᱚᱱᱟ ᱫᱚ ᱵᱟᱭ ᱫᱟᱹᱥᱩᱲ ᱠᱟᱜᱼᱟ ᱱᱤᱛ ᱫᱷᱟᱹᱵᱤᱡ ᱫᱚ, ᱛᱮ ᱮᱱᱦᱚᱸ ᱛᱮ ᱠᱚᱪᱮ ᱠᱟᱱᱟ, ᱢᱟᱱᱮ ᱵᱟᱹᱲᱤᱡ ᱠᱟᱱᱟ ᱛᱮ ᱚᱲᱟᱜ ᱫᱚ᱾ ᱠᱷᱟᱹᱱᱫᱽᱨᱤ ᱧᱚᱜ ᱚᱱᱠᱟ ᱜᱮ ᱵᱟᱢ ᱵᱤᱫ ᱞᱮᱠᱷᱟᱡ ᱚᱲᱟᱜ ᱫᱚ ᱵᱟᱹᱲᱤᱡᱚᱜ ᱜᱮᱭᱟ, ᱟᱨ ᱢᱚᱡᱽ ᱛᱮᱢ ᱵᱤᱫ ᱠᱟᱜ ᱠᱷᱟᱡ ᱫᱚ ᱚᱲᱟᱜ ᱛᱤᱥ ᱦᱚᱸ ᱵᱟᱝ ᱵᱟᱹᱲᱤᱡᱚᱜᱼᱟ᱾ ᱵᱟᱹᱲᱤᱡᱚᱜᱼᱟ ᱡᱟᱦᱟᱸ ᱛᱤᱥ? ᱚᱴᱟᱝᱚᱜᱼᱟ? ᱵᱟᱝ ᱚᱴᱟᱝᱚᱜᱼᱟ, ᱵᱟᱝ? ᱠᱷᱟᱹᱱᱫᱽᱨᱤ ᱜᱮᱢ ᱵᱤᱫ ᱞᱮᱠᱷᱟᱡ ᱚᱲᱟᱜ ᱵᱟᱝ ᱚᱴᱟᱝᱚᱜᱼᱟ᱾ ᱥᱤᱧ ᱵᱮᱲᱟ ᱠᱟᱜ ᱜᱮ, ᱦᱮᱸ? ᱚᱲᱟᱜ ᱵᱮᱱᱟᱣ ᱠᱷᱟᱡ ᱫᱚ ᱠᱷᱟᱹᱱᱫᱽᱨᱤ ᱜᱮ ᱵᱤᱫ ᱦᱩᱭᱩᱜᱼᱟ᱾ ᱛᱚ ᱟᱵᱚ ᱚᱱᱠᱟ ᱜᱮ ᱢᱟᱹᱥᱤ ᱨᱮᱱ ᱫᱩᱞᱟᱹᱲᱤᱭᱟᱹ ᱠᱚ ᱠᱟᱱᱟ ᱵᱚᱱ, ᱢᱟᱹᱥᱤ ᱨᱮᱱ ᱦᱚᱲ ᱠᱚ ᱠᱟᱱᱟ ᱵᱚᱱ᱾ ᱟᱵᱚᱣᱟᱜ ᱦᱚᱸ ᱢᱤᱫᱴᱮᱱ ᱚᱲᱟᱜ ᱢᱮᱱᱟᱜ ᱛᱟᱵᱚᱱᱟ᱾ ᱟᱵᱚᱣᱟᱜ ᱦᱚᱲᱢᱚ ᱩᱢᱩᱞᱚᱜ ᱞᱟᱹᱜᱤᱫ ᱢᱤᱫᱴᱮᱱ ᱚᱲᱟᱜ ᱢᱮᱱᱟᱜ ᱛᱟᱵᱚᱱᱟ, ᱟᱨ ᱟᱵᱚᱣᱟᱜ ᱦᱚᱲᱢᱚ ᱩᱢᱩᱞᱚᱜ ᱞᱟᱹᱜᱤᱫ ᱢᱤᱫᱴᱮᱱ ᱚᱲᱟᱜ ᱢᱮᱱᱟᱜ ᱛᱟᱵᱚᱱᱟ, ᱟᱨ ᱟᱵᱚᱣᱟᱜ ᱟᱛᱢᱟ ᱡᱤᱭᱚᱱ ᱩᱢᱩᱞᱚᱜ ᱞᱟᱹᱜᱤᱫ ᱦᱚᱸ ᱢᱤᱫᱴᱮᱱ ᱚᱲᱟᱜ ᱢᱮᱱᱟᱜ ᱛᱟᱵᱚᱱᱟ᱾ ᱦᱮᱸ ᱥᱮ ᱵᱟᱝ? ᱟᱵᱚᱣᱟᱜ ᱦᱚᱲᱢᱚ ᱩᱢᱩᱞᱚᱜ ᱞᱟᱹᱜᱤᱫ ᱪᱮᱫ ᱞᱮᱠᱟ ᱚᱲᱟᱜ ᱵᱚᱱ ᱵᱮᱱᱟᱣ ᱮᱫᱟ, ᱟᱨ ᱛᱤᱱᱟᱹᱜ ᱢᱚᱡᱽ ᱵᱚᱱ ᱵᱮᱱᱟᱣ ᱮᱫᱟ, ᱪᱮᱫ ᱞᱮᱠᱟ ᱵᱚᱱ ᱵᱤᱫ ᱮᱫᱟ, ᱚᱱᱟ ᱫᱚ ᱟᱵᱚ ᱵᱚᱱ ᱵᱟᱰᱟᱭᱟ᱾ ᱟᱨ ᱟᱵᱚᱣᱟᱜ ᱟᱛᱢᱟ ᱡᱤᱭᱚᱱ ᱩᱢᱩᱞᱚᱜ ᱞᱟᱹᱜᱤᱫ ᱚᱲᱟᱜ ᱪᱮᱫ ᱞᱮᱠᱟ ᱵᱚᱱ ᱵᱮᱱᱟᱣ ᱮᱫᱟ, ᱛᱤᱱᱟᱹᱜ ᱠᱷᱟᱹᱱᱫᱽᱨᱤ ᱵᱚᱱ ᱵᱤᱫ ᱮᱫᱟ, ᱚᱱᱟ ᱦᱚᱸ ᱟᱵᱚ ᱠᱟᱹᱴᱤᱡ ᱠᱟᱹᱴᱤᱡ ᱵᱚᱱ ᱵᱟᱰᱟᱭᱟ᱾ ᱟᱵᱚᱣᱟᱜ ᱟᱛᱢᱤᱠ ᱡᱤᱭᱚᱱ ᱨᱮᱭᱟᱜ ᱨᱮᱦᱮᱫ ᱛᱤᱱᱟᱹᱜ ᱥᱟᱺᱜᱤᱧ ᱫᱷᱟᱹᱵᱤᱡ ᱛᱟᱦᱮᱱ ᱠᱟᱱ ᱛᱟᱵᱚᱱᱟ, ᱛᱤᱱᱟᱹᱜ ᱪᱮᱛᱟᱱ ᱨᱮ ᱛᱟᱦᱮᱱ ᱠᱟᱱ ᱛᱟᱵᱚᱱᱟ, ᱚᱱᱟ ᱟᱵᱚ ᱵᱚᱱ ᱵᱟᱰᱟᱭᱟ᱾ ᱢᱮᱱᱠᱷᱟᱱ ᱟᱢᱟᱜ ᱛᱤᱱᱟᱹᱜ ᱠᱷᱟᱹᱱᱫᱽᱨᱤ ᱢᱮᱱᱟᱜᱼᱟ, ᱤᱧᱟᱹᱜ ᱛᱤᱱᱟᱹᱜ ᱠᱷᱟᱹᱱᱫᱽᱨᱤᱧ ᱵᱤᱫ ᱠᱟᱜᱼᱟ, ᱚᱱᱟ ᱫᱚ ᱤᱧ ᱜᱤᱧ ᱵᱟᱰᱟᱭᱟ, ᱟᱨ ᱟᱢᱟᱜ ᱦᱚᱸ ᱟᱢ ᱜᱮᱢ ᱵᱟᱰᱟᱭᱟ, ᱦᱮᱸ ᱥᱮ ᱵᱟᱝ? ᱵᱟᱵᱚᱱ ᱵᱟᱰᱟᱭᱟ ᱟᱯᱟᱱ ᱟᱹᱯᱤᱱᱟᱜ ᱫᱚ᱾ ᱥᱟᱶᱛᱮ ᱟᱵᱚ ᱠᱚᱣᱟᱜ ᱡᱤᱭᱚᱱ ᱨᱮᱭᱟᱜ ᱫᱚ ᱯᱨᱚᱵᱷᱩ ᱡᱤᱥᱩ ᱢᱟᱹᱥᱤ ᱵᱟᱰᱟᱭᱟ, ᱦᱮᱸ ᱥᱮ ᱵᱟᱝ? ᱪᱮᱫᱟᱜ ᱡᱮ ᱟᱵᱚᱣᱟᱜ ᱨᱮᱦᱮᱫ ᱟᱛᱢᱤᱠ ᱡᱤᱭᱚᱱ ᱨᱮᱭᱟᱜ ᱫᱚ ᱩᱱᱤ ᱨᱮᱜᱮ ᱛᱟᱦᱮᱱ ᱡᱟᱹᱨᱩᱲᱟ, ᱯᱨᱚᱵᱷᱩ ᱡᱤᱥᱩ ᱢᱟᱹᱥᱤ ᱨᱮᱜᱮ ᱵᱤᱫ ᱡᱟᱹᱨᱩᱲ ᱛᱟᱵᱚᱱᱟ᱾ ᱟᱨ ᱩᱱᱤ ᱨᱮᱵᱚᱱ ᱵᱤᱫ ᱩᱨᱤᱡ ᱞᱮᱠᱷᱟᱱ ᱫᱚ ᱟᱵᱚ ᱛᱤᱥ ᱦᱚᱸ ᱵᱟᱵᱚᱱ ᱵᱟᱹᱲᱤᱡᱚᱜᱼᱟ ᱥᱮ ᱵᱟᱵᱚᱱ ᱱᱟᱥᱟᱜᱼᱟ᱾ ᱟᱫᱚ ᱟᱥᱚᱞ ᱢᱚᱛᱞᱚᱵ ᱫᱚ ᱱᱚᱣᱟ ᱠᱟᱱᱟ, ᱟᱵᱚᱣᱟᱜ ᱟᱛᱢᱤᱠ ᱡᱤᱭᱚᱱ ᱨᱮᱭᱟᱜ ᱨᱮᱦᱮᱫ, ᱟᱛᱢᱤᱠ ᱡᱤᱭᱚᱱ ᱨᱮᱭᱟᱜ ᱚᱲᱟᱜ ᱨᱮᱭᱟᱜ ᱨᱮᱦᱮᱫ ᱠᱷᱩᱱᱴᱤ ᱫᱚ ᱟᱵᱚ ᱛᱤᱱᱟᱹᱜ ᱠᱷᱟᱹᱱᱫᱽᱨᱤ ᱵᱚᱱ ᱵᱤᱫ ᱠᱟᱫᱟ, ᱟᱥᱚᱞ ᱢᱮᱱ ᱨᱮᱭᱟᱜ ᱩᱫᱽᱫᱮᱥᱥᱚ ᱫᱚ ᱱᱚᱣᱟ ᱠᱟᱱᱟ᱾ ᱟᱨ ᱡᱩᱫᱤ ᱟᱵᱚᱣᱟᱜ ᱟᱛᱢᱤᱠ ᱡᱤᱭᱚᱱ ᱨᱮᱭᱟᱜ ᱨᱮᱦᱮᱫ ᱱᱤᱛ ᱫᱷᱟᱹᱵᱤᱡ ᱯᱨᱚᱵᱷᱩ ᱡᱤᱥᱩ ᱢᱟᱹᱥᱤ ᱨᱮ ᱟᱵᱚ ᱵᱟᱵᱚᱱ ᱵᱤᱫ ᱩᱨᱤᱡ ᱠᱟᱜ ᱠᱷᱟᱱ, ᱟᱵᱚ ᱫᱚᱭ ᱢᱮᱱᱫᱟ, ᱩᱱᱤ ᱜᱤᱛᱤᱞ ᱨᱮ ᱚᱲᱟᱜ ᱮ ᱵᱮᱱᱟᱣ ᱠᱟᱜ ᱦᱚᱲ ᱞᱮᱠᱟ ᱵᱚᱱ ᱞᱮᱞᱦᱟ ᱜᱮᱭᱟ ᱢᱮᱱᱛᱮ᱾ ᱱᱚᱣᱟ ᱫᱚ ᱟᱵᱚ ᱵᱟᱭᱵᱮᱞᱮ ᱥᱚᱫᱚᱨ ᱵᱚᱱ ᱠᱟᱱᱟ, ᱥᱚᱥᱛᱚᱨ ᱨᱮ ᱞᱟᱹᱭ ᱵᱚᱱ ᱠᱟᱱᱟ, ᱡᱩᱫᱤ ᱩᱱᱤ ᱨᱮ ᱱᱤᱛ ᱫᱷᱟᱹᱵᱤᱡ ᱦᱚᱸ ᱟᱵᱚ ᱟᱵᱚᱣᱟᱜ ᱟᱛᱢᱤᱠ ᱡᱤᱭᱚᱱ ᱨᱮᱭᱟᱜ ᱠᱷᱩᱱᱴᱤ ᱱᱤᱛ ᱦᱚᱸ ᱵᱟᱵᱚᱱ ᱵᱤᱫ ᱠᱟᱡᱟᱠ ᱠᱟᱜ ᱠᱷᱟᱱ ᱫᱚ, ᱱᱤᱛ ᱦᱚᱸ ᱩᱱᱤ ᱜᱤᱛᱤᱞ ᱪᱮᱛᱟᱱ ᱨᱮ ᱚᱲᱟᱜ ᱵᱮᱱᱟᱣ ᱠᱟᱜ ᱩᱱᱤ ᱞᱮᱠᱟ ᱵᱚᱱ ᱪᱤᱠᱟ ᱜᱮᱭᱟ, ᱩᱱᱤ ᱞᱮᱠᱟ ᱵᱚᱱ ᱞᱮᱞᱦᱟ ᱜᱮᱭᱟ᱾ ᱟᱨ ᱚᱱᱠᱟᱱ ᱚᱲᱟᱜ ᱫᱚ ᱱᱟᱥᱮ ᱱᱟᱥᱮ ᱦᱚᱭ ᱞᱮᱠᱷᱟᱱ ᱦᱚᱸ, ᱱᱟᱥᱮ ᱱᱟᱥᱮ ᱰᱩᱵᱟᱹ ᱨᱮ ᱯᱟᱲᱟᱣ ᱞᱮᱱ ᱨᱮᱦᱚᱸ, ᱱᱟᱥᱮ ᱱᱟᱥᱮ ᱵᱤᱨᱵᱟᱶ ᱠᱚᱨᱮ ᱯᱟᱲᱟᱣ ᱞᱮᱱ ᱨᱮᱦᱚᱸ, ᱚᱱᱠᱟᱱᱟᱜ ᱚᱲᱟᱜ ᱫᱚ ᱵᱟᱹᱲᱤᱡᱚᱜᱼᱟ᱾ ᱪᱤᱠᱟᱹᱜᱼᱟ? ᱵᱟᱹᱲᱤᱡᱚᱜᱼᱟ, ᱚᱱᱟ ᱫᱚ ᱵᱟᱝ ᱴᱤᱠᱟᱹᱜᱼᱟ᱾ ᱟᱨ ᱪᱟᱹᱴᱟᱹᱱᱤ ᱨᱮ ᱵᱤᱫ ᱟᱠᱟᱱ ᱚᱲᱟᱜ ᱫᱚ, ᱪᱟᱹᱴᱟᱹᱱᱤ ᱢᱚᱛᱞᱚᱵ ᱡᱤᱥᱩ ᱢᱟᱹᱥᱤ᱾ ᱪᱟᱹᱴᱟᱹᱱᱤ ᱨᱮ ᱵᱤᱫ ᱟᱠᱟᱱ ᱚᱲᱟᱜ ᱫᱚ ᱛᱤᱥ ᱦᱚᱸ ᱵᱟᱝ ᱵᱟᱹᱲᱤᱡᱚᱜᱼᱟ᱾ ᱚᱱᱟᱛᱮ ᱟᱵᱚᱣᱟᱜ ᱟᱛᱢᱤᱠ ᱡᱤᱭᱚᱱ ᱨᱮ ᱚᱲᱟᱜ ᱫᱚ ᱟᱹᱰᱤ ᱛᱟᱹᱯᱤᱥ ᱜᱮ ᱵᱤᱫ ᱡᱳᱨ ᱛᱟᱵᱚᱱᱟ᱾ ᱪᱮᱫ ᱨᱮ? ᱯᱨᱚᱵᱷᱩ ᱡᱤᱥᱩ ᱢᱟᱹᱥᱤ ᱨᱮ᱾ ᱟᱨ ᱟᱵᱚ ᱤᱥᱟᱹᱭ ᱵᱚᱭᱦᱟ ᱠᱚᱫᱚ ᱚᱱᱟ ᱠᱚ ᱞᱮᱠ ᱠᱟᱱ ᱛᱟᱵᱚᱱᱟ᱾ ᱟᱵᱚ ᱢᱤᱫᱴᱮᱱ ᱤᱧ ᱞᱟᱹᱭᱟ, ᱡᱮᱱᱮᱵᱟ, ᱢᱤᱫᱴᱮᱱ ᱤᱧ ᱢᱮᱱᱟ, ᱱᱚᱣᱟ ᱜᱤᱨᱡᱟᱹ ᱚᱲᱟᱜ ᱥᱮ ᱟᱯᱮᱭᱟᱜ ᱚᱲᱟᱜ ᱥᱮ ᱟᱞᱮᱭᱟᱜ ᱚᱲᱟᱜ, ᱡᱩᱫᱤ ᱠᱩᱱᱰᱤ ᱠᱷᱟᱸᱫᱽᱨᱤ ᱧᱚᱜ ᱵᱟᱹᱧ ᱵᱤᱫ ᱠᱟᱜ ᱠᱷᱟᱱ, ᱟᱨ ᱵᱮᱜᱚᱨ ᱢᱚᱡᱽ ᱜᱮ ᱱᱚᱣᱟ ᱠᱚᱧ ᱰᱷᱟᱞᱟᱭ ᱠᱟᱜᱼᱟ, ᱢᱚᱡᱽ ᱜᱮᱧ ᱨᱚᱝ ᱠᱟᱜᱼᱟ, ᱢᱚᱡᱽ ᱜᱮ ᱞᱟᱭᱤᱴ ᱥᱤᱥᱴᱮᱢ ᱢᱚᱡᱽ ᱜᱮᱧ ᱞᱟᱜᱟᱣ ᱠᱟᱜᱼᱟ, ᱢᱚᱡᱽ ᱜᱮ ᱡᱚᱛᱚ ᱮᱠᱫᱚᱢ ᱫᱟᱢᱤ ᱫᱟᱢᱤ ᱥᱟᱡᱟᱣ ᱠᱟᱜᱼᱟ ᱵᱷᱤᱛᱨᱤ ᱨᱮ᱾ ᱟᱨ ᱵᱷᱤᱛᱨᱤ ᱨᱮ ᱫᱟᱢᱤ ᱫᱟᱢᱤ ᱡᱤᱱᱤᱥ ᱠᱚᱧ ᱫᱚᱦᱚᱭᱟ, ᱵᱷᱤᱛᱨᱤ ᱨᱮ ᱢᱚᱡᱽ ᱢᱚᱡᱽ ᱡᱤᱱᱤᱥ ᱠᱚᱧ ᱫᱚᱦᱚᱭᱟ᱾ ᱟᱨ ᱢᱚᱡᱽ ᱢᱚᱡᱽ ᱡᱤᱱᱤᱥ ᱠᱚᱛᱮ ᱵᱷᱤᱛᱨᱤ ᱨᱮ ᱪᱤᱠᱟᱹᱭᱟᱹᱧ? ᱥᱟᱡᱟᱣᱟᱹᱧ᱾ ᱟᱨ ᱫᱟᱢᱤ ᱫᱟᱢᱤ ᱡᱤᱱᱤᱥ ᱤᱧ ᱟᱹᱜᱩ ᱠᱟᱛᱮᱧ ᱵᱷᱚᱨᱟᱣ ᱠᱟᱜᱼᱟ ᱚᱲᱟᱜ ᱵᱷᱤᱛᱨᱤ ᱨᱮ᱾ ᱟᱨ ᱢᱚᱡᱽ ᱨᱚᱝ, ᱟᱨ ᱢᱚᱡᱽ ᱥᱤᱞᱯᱤᱧ, ᱢᱚᱡᱽ ᱠᱷᱤᱲᱠᱤ, ᱟᱨ ᱫᱟᱢᱤ ᱫᱟᱢᱤ ᱡᱤᱱᱤᱥ ᱠᱚ, ᱯᱷᱮᱱ ᱠᱚ, ᱞᱟᱭᱤᱴ ᱠᱚ, ᱫᱟᱢᱤ ᱫᱟᱢᱤ ᱡᱤᱱᱤᱥ ᱚᱱᱟ ᱚᱲᱟᱜ ᱨᱤᱧ ᱵᱷᱚᱨᱟᱣ ᱠᱟᱜᱼᱟ᱾ ᱟᱫᱚ ᱵᱟᱦᱨᱮ ᱠᱷᱚᱱ ᱮᱠᱟ ᱡᱷᱟᱞᱟᱠ ᱡᱷᱤᱞᱤᱠ ᱧᱮᱞᱚᱜᱼᱟ ᱚᱱᱟ ᱚᱲᱟᱜ ᱫᱚ᱾ ᱡᱟᱦᱟᱸᱭ ᱠᱚ ᱧᱮᱞ ᱞᱮᱠᱷᱟᱡ ᱵᱟᱦᱨᱮ ᱠᱷᱚᱱ ᱡᱮ ᱱᱚᱣᱟ ᱜᱤᱨᱡᱟᱹ ᱚᱲᱟᱜ ᱜᱮ ᱠᱟᱱ ᱜᱮ, ᱠᱚ ᱧᱮᱞ ᱞᱮᱠᱷᱟᱡ, "ᱣᱟᱣ, ᱟᱹᱰᱤ ᱢᱚᱡᱽ ᱠᱚ ᱵᱮᱱᱟᱣ ᱠᱟᱜᱼᱟ᱾ ᱚᱠᱟ ᱨᱮᱠᱚ ᱧᱟᱢ ᱠᱮᱫᱟ ᱚᱱᱟ ᱞᱟᱭᱤᱴ ᱫᱚ? ᱚᱠᱟ ᱨᱮᱠᱚ ᱧᱟᱢ ᱠᱮᱫᱟ ᱚᱱᱟ ᱨᱚᱝ ᱫᱚ? ᱦᱟᱝ? ᱚᱠᱟ ᱨᱮᱠᱚ ᱧᱟᱢ ᱠᱮᱫᱟ ᱚᱱᱟ ᱴᱮᱵᱩᱞ ᱫᱚ? ᱟᱹᱰᱤ ᱢᱚᱡᱽ ᱠᱚ ᱫᱚᱦᱚ ᱟᱠᱟᱫ, ᱫᱟᱢᱤ ᱫᱟᱢᱤ ᱡᱤᱱᱤᱥ᱾" ᱵᱟᱦᱨᱮ ᱠᱷᱚᱱ ᱠᱚ ᱧᱮᱞ ᱞᱮᱠᱷᱟᱱ ᱫᱚ, ᱥᱮ ᱦᱚᱲ ᱠᱚ ᱦᱤᱡᱩᱜ, ᱩᱱᱠᱩ ᱠᱚ ᱧᱮᱞ ᱞᱮᱠᱷᱟᱱ ᱠᱚ ᱠᱟᱥᱛᱟᱜᱼᱟ᱾ ᱢᱮᱱᱠᱷᱟᱱ ᱩᱱᱠᱩ ᱫᱚ ᱵᱟᱠᱚ ᱵᱟᱰᱟᱭᱟ ᱡᱮ ᱚᱱᱟ ᱚᱲᱟᱜ ᱨᱮᱭᱟᱜ ᱠᱷᱩᱱᱴᱤ ᱫᱚ ᱛᱤᱱᱟᱹᱜ ᱫᱷᱟᱹᱵᱤᱡ ᱵᱤᱫ ᱠᱟᱱᱟ ᱢᱮᱱᱛᱮ᱾ ᱩᱱᱠᱩ ᱫᱚ ᱵᱟᱠᱚ ᱵᱟᱰᱟᱭᱟ, ᱮᱠᱮᱱ ᱧᱮᱞᱚᱜ ᱜᱮ᱾ ᱢᱮᱱᱠᱷᱟᱱ ᱱᱟᱥᱮᱱᱟᱜ ᱦᱚᱭ ᱵᱟᱹᱨᱰᱩ ᱦᱮᱡ ᱞᱮᱱᱠᱷᱟᱱ ᱚᱱᱟ ᱚᱲᱟᱜ ᱫᱚ ᱪᱤᱠᱟᱹᱜᱼᱟ? ᱚᱱᱟ ᱚᱲᱟᱜ ᱞᱮᱠᱟ ᱠᱚᱪᱮ ᱠᱟᱱᱟ᱾ ᱟᱫᱚ ᱟᱵᱚ ᱦᱚᱸ ᱵᱷᱤᱛᱨᱤ ᱠᱷᱚᱱ ᱚᱠᱟᱴᱟᱜ ᱫᱚ ᱟᱵᱚ ᱦᱚᱸ ᱮᱴᱟᱜ ᱦᱚᱲ ᱠᱚ ᱵᱟᱠᱚ ᱧᱮᱞ ᱧᱟᱢ, ᱡᱮᱱᱮᱵᱟ ᱤᱧᱟᱹᱜ ᱫᱚ ᱟᱯᱮ ᱵᱟᱯᱮ ᱧᱮᱞ ᱧᱟᱢᱟ, ᱤᱧ ᱤᱥᱚᱨ ᱨᱮ ᱛᱤᱱᱟᱹᱜ ᱤᱧ ᱠᱮᱴᱮᱡᱼᱟ ᱥᱮ ᱵᱟᱹᱧ ᱠᱮᱴᱮᱡᱼᱟ, ᱥᱮ ᱟᱯᱮᱭᱟᱜ ᱦᱚᱸ ᱤᱧ ᱵᱟᱹᱧ ᱵᱟᱰᱟᱭᱟ, ᱦᱚᱲ ᱵᱟᱠᱚ ᱧᱮᱞ ᱧᱟᱢ᱾ ᱡᱮᱱᱮᱵᱟ ᱱᱚᱣᱟ ᱚᱲᱟᱜ ᱨᱮᱭᱟᱜ ᱵᱷᱤᱛᱨᱤ ᱨᱮᱭᱟᱜ ᱠᱷᱩᱱᱴᱤ ᱛᱤᱱᱟᱹᱜ ᱠᱷᱟᱸᱫᱽᱨᱤᱧ ᱵᱤᱫ ᱠᱟᱱᱟ, ᱤᱧ ᱦᱚᱸ ᱵᱟᱹᱧ ᱵᱟᱰᱟᱭᱟ ᱥᱮ ᱵᱟᱵᱚᱱ ᱧᱮᱞ ᱧᱟᱢᱟ ᱮᱱᱛᱮ ᱚᱠᱚᱭ ᱦᱚᱸ, ᱥᱮ ᱵᱚᱱ ᱧᱮᱞ ᱧᱟᱢ ᱮᱫᱟ? ᱵᱟᱵᱚᱱ ᱧᱮᱞ ᱧᱟᱢ ᱮᱫᱟ᱾ ᱟᱵᱚ ᱫᱚ ᱵᱟᱵᱚᱱ ᱵᱟᱰᱟᱭᱟ, ᱢᱮᱱᱠᱷᱟᱱ ᱚᱠᱚᱭ ᱵᱮᱱᱟᱣ ᱟᱠᱟᱫ ᱩᱱᱤ ᱫᱚᱭ ᱵᱟᱰᱟᱭᱟ ᱛᱤᱱᱟᱹᱜ ᱠᱷᱟᱫᱽᱞᱮᱧ ᱵᱤᱫ ᱠᱟᱱᱟ ᱢᱮᱱᱛᱮ᱾ ᱟᱫᱚ ᱟᱥᱚᱞ ᱫᱚ ᱠᱟᱱᱟ, ᱢᱟᱱᱮ, ᱟᱵᱚᱣᱟᱜ ᱨᱮᱦᱮᱫ ᱯᱨᱚᱵᱷᱩ ᱡᱤᱥᱩ ᱢᱟᱹᱥᱤ ᱨᱮ ᱛᱤᱱᱟᱹᱜ ᱠᱟᱡᱟᱠ ᱛᱟᱦᱮᱱ ᱠᱟᱱ ᱛᱟᱵᱚᱱᱟ, ᱛᱤᱱᱟᱹᱜ ᱠᱷᱟᱫᱽᱞᱮᱧ ᱵᱚᱱ ᱵᱤᱫ ᱮᱫ ᱠᱟᱱᱟ᱾ ᱡᱩᱫᱤ ᱵᱟᱵᱚᱱ ᱵᱤᱫ ᱠᱟᱜ ᱠᱷᱟᱡ, ᱟᱵᱚ ᱫᱚ ᱵᱤᱨᱵᱟᱶ ᱠᱚ ᱦᱮᱡ ᱞᱮᱱ ᱨᱮ, ᱢᱟᱱᱮ ᱚᱥᱩᱵᱤᱫᱷᱟ ᱠᱚ ᱦᱮᱡ ᱞᱮᱱ ᱨᱮ, ᱟᱵᱚᱣᱟᱜ ᱡᱤᱭᱚᱱ ᱨᱮ, ᱵᱟᱰᱟᱭ ᱜᱮᱭᱟᱵᱚᱱ ᱟᱵᱚ ᱢᱟᱹᱥᱤ ᱡᱤᱭᱚᱱᱟᱜ ᱢᱤᱫ ᱵᱟᱨ ᱤᱭᱟᱹ ᱫᱚ, ᱡᱮ ᱢᱟᱹᱥᱤ ᱦᱚᱲ ᱫᱚ, ᱢᱟᱹᱥᱤ ᱡᱤᱭᱚᱱ ᱫᱚ ᱟᱭᱢᱟ ᱞᱮᱠᱟᱱᱟᱜ ᱚᱥᱩᱵᱤᱫᱷᱟ ᱠᱚ ᱛᱤᱸᱜᱩ ᱫᱟᱨᱟᱢ ᱡᱟᱹᱨᱩᱲ ᱜᱮᱭᱟ᱾ ᱟᱭᱢᱟ ᱞᱮᱠᱟᱱᱟᱜ ᱢᱩᱥᱠᱤᱞᱟᱜ ᱠᱚ ᱟᱵᱚ ᱠᱚᱣᱟᱜ ᱡᱤᱭᱚᱱ ᱨᱮ ᱦᱮᱡ ᱫᱟᱲᱮᱭᱟᱜᱼᱟ᱾ ᱟᱨ ᱚᱱᱟ ᱠᱚᱨᱮ ᱛᱤᱸᱜᱩ ᱴᱟᱨᱦᱟᱜ ᱫᱚ ᱟᱵᱚᱣᱟᱜ ᱞᱮᱠ ᱠᱟᱱ ᱛᱟᱵᱚᱱᱟ᱾ ᱚᱱᱟ ᱠᱚ ᱵᱟᱰᱟᱭ ᱛᱩᱞᱩᱡ ᱦᱚᱸ ᱡᱩᱫᱤ ᱟᱵᱚ ᱟᱵᱚᱣᱟᱜ ᱡᱤᱭᱚᱱ ᱯᱨᱚᱵᱷᱩ ᱡᱤᱥᱩ ᱢᱟᱹᱥᱤ ᱨᱮ ᱵᱟᱵᱚᱱ ᱛᱤᱸᱜᱩ ᱠᱮᱴᱮᱡ ᱠᱷᱟᱱ, ᱵᱟᱵᱚᱱ ᱵᱤᱫ ᱠᱮᱴᱮᱡ ᱠᱷᱟᱱ, ᱛᱚᱵᱮ ᱠᱷᱟᱡ ᱫᱚ ᱟᱵᱚ ᱵᱚᱱ ᱵᱷᱤᱸᱫᱟᱹᱲᱚᱜ ᱜᱮᱭᱟ᱾ ᱡᱮᱱᱮ ᱵᱟᱹᱧ ᱞᱟᱹᱭ ᱵᱚᱱᱟ, ᱟᱵᱚ ᱡᱩᱫᱤ ᱵᱟᱰᱟᱭ ᱜᱮᱭᱟᱵᱚᱱ ᱡᱮ ᱫᱟᱨᱟᱭ ᱵᱚᱪᱷᱚᱨ ᱫᱚ, ᱱᱤᱭᱟᱹ ᱵᱚᱪᱷᱚᱨ ᱢᱟ ᱦᱚᱭ ᱫᱟᱜ ᱢᱟ ᱱᱮᱛᱟᱨ ᱢᱟ ᱪᱟᱵᱟᱭᱮᱱ, ᱰᱤᱥᱮᱢᱵᱚᱨ ᱯᱟᱨᱚᱢ ᱞᱮᱱᱠᱷᱟᱱ ᱦᱚᱭ ᱫᱟᱜ ᱮᱦᱚᱵᱚᱜᱼᱟ ᱦᱟᱸᱜ᱾ ᱱᱤᱛᱚᱜ ᱫᱚ ᱟᱫᱚᱢ ᱦᱚᱲ ᱫᱚ ᱚᱲᱟᱜ ᱠᱚ ᱵᱮᱱᱟᱣᱟ ᱫᱷᱟᱢᱟᱫᱷᱟᱢ, ᱦᱮᱸ, ᱫᱷᱟᱢᱟᱫᱷᱟᱢ ᱱᱤᱛᱚᱜ ᱫᱚ ᱚᱲᱟᱜ ᱠᱚ ᱵᱮᱱᱟᱣᱟ᱾ ᱟᱫᱚ ᱩᱱᱠᱩ ᱦᱚᱲ ᱫᱚᱠᱚ ᱵᱟᱰᱟᱭ ᱜᱮᱭᱟ ᱡᱮ ᱮᱯᱨᱤᱞ, ᱢᱮ ᱪᱟᱸᱫᱳ ᱫᱚ ᱦᱚᱭ ᱫᱟᱜ ᱦᱤᱡᱩᱜᱼᱟ ᱟᱹᱰᱤ ᱨᱟᱸᱜᱟᱣ᱾ ᱟᱫᱚ ᱚᱱᱟ ᱦᱤᱥᱟᱹᱵ ᱛᱮᱜᱮ ᱚᱲᱟᱜ ᱫᱚ ᱵᱮᱱᱟᱣ ᱡᱟᱹᱨᱩᱲᱟ ᱡᱮ ᱪᱮᱫ ᱞᱮᱠᱟᱱ ᱦᱚᱭ ᱫᱟᱜ ᱪᱚᱝ ᱦᱤᱡᱩᱜ, ᱚᱱᱟ ᱦᱚᱭ ᱫᱟᱜ ᱨᱮ ᱱᱚᱣᱟ ᱚᱲᱟᱜ ᱮ ᱚᱴᱟᱝ ᱫᱟᱲᱮᱭᱟᱜᱼᱟ ᱥᱮ ᱵᱟᱝ, ᱥᱮ ᱚᱱᱟ ᱦᱚᱭ ᱫᱟᱜ ᱨᱮ ᱱᱚᱣᱟ ᱚᱲᱟᱜ ᱛᱤᱸᱜᱩ ᱴᱟᱨᱦᱟᱣ ᱠᱚᱜᱼᱟ ᱥᱮ ᱵᱟᱝ᱾ ᱱᱤᱱᱟᱹᱜ ᱠᱷᱟᱫᱽᱞᱮᱧ ᱵᱤᱫ ᱞᱮᱠᱷᱟᱡ ᱥᱮ ᱱᱚᱝᱠᱟᱧ ᱵᱮᱱᱟᱣ ᱞᱮᱠᱷᱟᱡ ᱥᱮ ᱱᱚᱝᱠᱟᱧ ᱛᱚᱞ ᱞᱮᱠᱷᱟᱱ ᱛᱤᱸᱜᱩ ᱴᱟᱨᱦᱟᱣ ᱠᱚᱜᱼᱟ ᱥᱮ ᱵᱟᱝ, ᱚᱱᱟ ᱠᱚᱫᱚ ᱦᱩᱫᱤᱥ ᱟᱹᱨᱤ ᱵᱟᱸᱫᱤ ᱠᱟᱛᱮ ᱜᱮ ᱢᱤᱫ ᱦᱚᱲ ᱫᱚ ᱚᱲᱟᱜ ᱪᱤᱠᱟᱹᱭᱟ, ᱵᱮᱱᱟᱣᱟ᱾ ᱚᱱᱠᱟᱜᱮ ᱟᱵᱚᱣᱟᱜ ᱟᱛᱢᱤᱠ ᱡᱤᱭᱚᱱ ᱨᱮᱦᱚᱸ, ᱟᱛᱢᱟ ᱡᱤᱭᱚᱱ ᱨᱮᱦᱚᱸ, ᱟᱵᱚ ᱤᱥᱟᱹᱭ ᱵᱚᱭᱦᱟ ᱠᱚᱣᱟᱜ ᱡᱤᱭᱚᱱ ᱨᱮᱫᱚ ᱟᱭᱢᱟ ᱞᱮᱠᱟᱱᱟᱜ ᱚᱥᱩᱵᱤᱫᱷᱟ ᱠᱚ ᱦᱤᱡᱩᱜ ᱜᱮᱭᱟ᱾ ᱱᱚᱣᱟ ᱫᱚ ᱟᱵᱚ ᱥᱚᱥᱛᱚᱨ ᱨᱮ ᱞᱟᱹᱭ ᱵᱚᱱ ᱠᱟᱱᱟ, ᱤᱧ ᱫᱚ ᱵᱟᱹᱧ ᱢᱮᱱᱫᱟ, ᱥᱚᱥᱛᱚᱨ ᱨᱮ ᱞᱟᱹᱭ ᱵᱚᱱ ᱠᱟᱱᱟ ᱡᱮ ᱟᱭᱢᱟ ᱞᱮᱠᱟᱱᱟᱜ ᱚᱥᱩᱵᱤᱫᱷᱟ ᱠᱚ ᱦᱤᱡᱩᱜ ᱜᱮᱭᱟ᱾ ᱚᱱᱟᱛᱮ ᱟᱵᱚ ᱵᱟᱨᱦᱮ ᱠᱷᱚᱱ ᱵᱟᱹᱲᱛᱤ, ᱵᱟᱨᱦᱮ ᱧᱮᱞᱚᱜ ᱠᱷᱚᱱ ᱵᱟᱹᱲᱛᱤ ᱟᱵᱚᱣᱟᱜ ᱵᱷᱤᱛᱨᱤ ᱚᱱᱛᱚᱨ, ᱢᱚᱱᱮ ᱯᱨᱚᱵᱷᱩ ᱡᱤᱥᱩ ᱢᱟᱹᱥᱤ ᱨᱮ ᱠᱮᱴᱮᱡ ᱵᱚᱱ ᱫᱚᱦᱚ ᱞᱮᱠᱷᱟᱱ, ᱡᱟᱦᱟᱸ ᱞᱮᱠᱟᱱᱟᱜ ᱜᱮ ᱚᱥᱩᱵᱤᱫᱷᱟ ᱦᱤᱡᱩᱜ, ᱵᱟᱝ ᱫᱚ ᱜᱷᱟᱨᱚᱸᱡᱽ ᱠᱷᱚᱱ, ᱵᱟᱝ ᱫᱚ ᱫᱤᱥᱚᱢ ᱠᱷᱚᱱ, ᱵᱟᱝ ᱫᱚ ᱟᱹᱛᱩ ᱠᱷᱚᱱ, ᱵᱟᱝ ᱫᱚ ᱥᱚᱢᱟᱡᱽ ᱠᱷᱚᱱ, ᱵᱟᱝ ᱫᱚ ᱵᱚᱭᱦᱟ ᱢᱤᱥᱨᱟ ᱠᱷᱚᱱ, ᱛᱚᱵᱮ ᱟᱵᱚ ᱛᱤᱥ ᱦᱚᱸ ᱵᱟᱵᱚᱱ ᱵᱟᱹᱲᱤᱡᱚᱜᱼᱟ᱾ ᱚᱱᱟᱨᱮ ᱟᱵᱚ ᱛᱤᱸᱜᱩ ᱠᱮᱴᱮᱡ ᱵᱚᱱ ᱛᱟᱦᱮᱸ ᱫᱟᱲᱮᱭᱟᱜᱼᱟ᱾ ᱟᱨ ᱯᱨᱚᱵᱷᱩ ᱡᱤᱥᱩ ᱢᱟᱹᱥᱤ ᱦᱚᱸ ᱟᱵᱚ ᱵᱟᱨᱦᱮ ᱠᱷᱚᱱ ᱫᱚ ᱵᱟᱹᱲᱛᱤ ᱵᱷᱤᱛᱨᱤ ᱜᱮ ᱧᱮᱞᱮᱫ ᱵᱚᱱᱟ᱾ ᱡᱮᱱᱮᱵᱟ ᱱᱚᱣᱟ ᱚᱲᱟᱜ ᱟᱵᱚ ᱫᱚ ᱵᱟᱨᱦᱮ ᱵᱚᱱ ᱧᱮᱞᱟ, ᱱᱚᱣᱟ ᱫᱚ ᱢᱟᱱᱣᱟ ᱥᱟᱵᱷᱟᱵᱤᱠ ᱠᱟᱱᱟ᱾ ᱢᱮᱱᱠᱷᱟᱱ ᱤᱥᱚᱨᱟᱜ ᱥᱣᱟᱵᱷᱟᱵᱤᱠ ᱫᱚ ᱡᱩᱫᱟᱹ ᱜᱮᱛᱟᱭᱟ᱾ ᱮᱴᱟᱜ ᱦᱚᱲ ᱦᱚᱸ ᱵᱟᱨᱦᱮ ᱥᱮᱫ ᱜᱮᱵᱚᱱ ᱧᱮᱞ ᱠᱚᱣᱟ, ᱫᱟᱨᱮ ᱠᱚᱦᱚᱸ, ᱡᱚ ᱠᱚᱦᱚᱸ ᱡᱚᱛᱚ ᱵᱟᱨᱦᱮ ᱥᱮᱫ ᱵᱚᱱ ᱧᱮᱞᱟ᱾ ᱛᱚ ᱟᱵᱚ ᱦᱚᱸ ᱚᱱᱠᱟ ᱜᱮ ᱵᱟᱨᱦᱮ ᱠᱷᱚᱱ ᱵᱟᱹᱲᱛᱤ ᱵᱷᱤᱛᱨᱤ ᱠᱷᱚᱱ ᱠᱮᱴᱮᱡ ᱛᱟᱦᱮᱱ ᱡᱟᱹᱨᱩᱲ ᱛᱟᱵᱚᱱᱟ᱾ ᱟᱨ ᱟᱵᱚᱣᱟᱜ ᱥᱣᱟᱵᱷᱟᱵᱤᱠ ᱫᱚᱧ ᱞᱟᱹᱭᱟᱫ ᱵᱚᱱᱟ, ᱵᱟᱦᱨᱮ ᱜᱮᱛᱟ ᱵᱚᱱᱟ, ᱢᱮᱱᱠᱷᱟᱱ ᱤᱥᱚᱨᱟᱜ ᱥᱣᱟᱵᱷᱟᱵᱤᱠ ᱫᱚ ᱵᱷᱤᱛᱨᱤ ᱠᱷᱚᱱ ᱮ ᱧᱮᱞ ᱛᱟᱵᱚᱱᱟ᱾ ᱡᱮᱱᱚ ᱟᱵᱚ ᱵᱚᱱ ᱧᱟᱢ ᱫᱟᱲᱮᱭᱟᱜᱼᱟ ᱯᱟᱹᱦᱤᱞ ᱥᱟᱢᱩᱭᱮᱞ 16 ᱨᱮᱭᱟᱜ 7᱾ ᱱᱚᱰᱮ ᱵᱚᱱ ᱧᱮᱞᱟ ᱡᱮ ᱤᱥᱚᱨ ᱫᱚ ᱢᱟᱱᱣᱟ ᱠᱚ ᱵᱮᱸᱜᱮᱫ ᱮᱫ ᱠᱟᱱ ᱞᱮᱠᱟ ᱫᱚ ᱵᱟᱭ ᱵᱮᱸᱜᱮᱫ ᱮᱫ ᱠᱟᱱᱟ᱾ ᱤᱥᱚᱨ ᱫᱚ ᱪᱮᱛᱟᱱ ᱨᱮᱭᱟᱜ ᱫᱚ ᱡᱟᱹᱥᱛᱤ ᱵᱟᱭ ᱧᱮᱞᱮᱫ ᱠᱟᱱᱟ, ᱡᱮᱱᱚ ᱟᱵᱚᱣᱟᱜ ᱨᱚᱝ ᱨᱩᱯ, ᱟᱵᱚᱣᱟᱜ ᱦᱚᱨᱚᱜ ᱵᱟᱸᱫᱮ, ᱟᱵᱚᱣᱟᱜ ᱚᱞᱚᱜ ᱯᱟᱲᱦᱟᱜ, ᱚᱱᱟ ᱠᱚᱫᱚ ᱡᱟᱹᱥᱛᱤ ᱵᱟᱭ ᱧᱮᱞ ᱵᱟᱲᱟᱭᱮᱫ ᱠᱟᱱᱟ᱾ ᱚᱱᱟ ᱫᱚ ᱫᱷᱟᱹᱨᱛᱤ ᱨᱮᱭᱟᱜ ᱠᱟᱱᱟ, ᱫᱷᱟᱹᱨᱛᱤ ᱨᱮᱜᱮ ᱪᱟᱵᱟᱜᱼᱟ᱾ ᱚᱱᱟ ᱫᱷᱟᱹᱨᱛᱤ ᱨᱮᱭᱟᱜ ᱠᱟᱱᱟ, ᱢᱤᱫ ᱫᱤᱱ ᱫᱷᱟᱹᱨᱛᱤ ᱨᱮᱜᱮ ᱪᱤᱠᱟᱹᱜᱼᱟ? ᱪᱟᱵᱟᱜᱼᱟ᱾ ᱟᱵᱚᱣᱟᱜ ᱚᱞᱚᱜ ᱯᱟᱲᱦᱟᱜ ᱡᱤᱭᱚᱱ ᱦᱚᱸ ᱫᱷᱟᱹᱨᱛᱤ ᱨᱮ ᱛᱟᱦᱮᱱ ᱵᱷᱳᱨ ᱜᱮ ᱛᱟᱦᱮᱱ ᱛᱟᱵᱚᱱᱟ᱾ ᱟᱵᱚᱣᱟᱜ ᱦᱚᱨᱚᱜ ᱵᱟᱸᱫᱮ, ᱟᱵᱚᱣᱟᱜ ᱨᱚᱝ, ᱟᱵᱚᱣᱟᱜ ᱨᱩᱯ, ᱟᱵᱚᱣᱟᱜ ᱢᱩᱴᱷᱟᱹᱱ, ᱟᱵᱚᱣᱟᱜ ᱨᱚᱲ ᱞᱟᱸᱫᱟ, ᱡᱚᱛᱚ ᱜᱮ ᱫᱷᱟᱹᱨᱛᱤ ᱨᱮᱜᱮ ᱢᱩᱪᱟᱹᱫᱚᱜᱼᱟ᱾ ᱚᱱᱟ ᱫᱚ ᱫᱷᱟᱹᱨᱛᱤ ᱨᱮᱜᱮ ᱪᱟᱵᱟᱜᱼᱟ᱾ ᱚᱱᱟᱛᱮ ᱚᱱᱟ ᱠᱷᱚᱱ ᱵᱟᱹᱲᱛᱤ ᱩᱱᱤ ᱫᱚ ᱟᱵᱚᱣᱟᱜ ᱵᱷᱤᱛᱨᱤ ᱢᱚᱱᱮ ᱧᱮᱞᱮᱫ ᱠᱟᱱ ᱛᱟᱵᱚᱱᱟ᱾ ᱩᱱᱤ ᱫᱚ ᱢᱚᱱ ᱧᱮᱧᱮᱞᱤᱡ ᱤᱥᱚᱨ ᱠᱟᱱᱟᱭ᱾ ᱱᱚᱰᱮ ᱦᱤᱱᱫᱤ ᱛᱮ ᱟᱹᱰᱤ ᱢᱚᱡᱽ ᱮ ᱢᱮᱱᱫᱟ, "परंतु यहोवा की दृष्टि मन पर रहती है।" ᱩᱱᱤᱭᱟᱜ ᱱᱚᱡᱚᱨ ᱫᱚ, ᱤᱥᱚᱨᱟᱜ ᱱᱚᱡᱚᱨ ᱫᱚ ᱟᱵᱚ ᱢᱟᱱᱣᱟ ᱠᱚᱣᱟᱜ ᱢᱚᱱ ᱨᱮ ᱛᱟᱦᱮᱱ ᱠᱟᱱᱟ᱾ ᱟᱨ ᱟᱵᱚ ᱢᱟᱱᱣᱟ ᱫᱚ ᱠᱚᱣᱟᱜ ᱱᱚᱡᱚᱨ ᱫᱚ ᱢᱟᱱᱣᱟ ᱨᱮᱜᱮ ᱛᱟᱦᱮᱱ ᱠᱟᱱᱟ᱾ ᱢᱟᱱᱣᱟ ᱠᱚᱣᱟᱜ ᱢᱚᱱ ᱨᱮᱫᱚ ᱵᱟᱝ ᱛᱟᱦᱮᱱ ᱠᱟᱱᱟ, ᱢᱟᱱᱣᱟ ᱨᱮᱜᱮ ᱛᱟᱦᱮᱱ ᱠᱟᱱᱟ᱾ ᱦᱮᱸ ᱥᱮ ᱵᱟᱝ? ᱢᱟᱱᱣᱟ ᱨᱮᱜᱮ ᱛᱟᱦᱮᱱ ᱠᱟᱱᱟ᱾ ᱟᱨ ᱩᱱᱤᱭᱟᱜ ᱢᱚᱱ, ᱩᱱᱤᱭᱟᱜ ᱱᱚᱡᱚᱨ ᱫᱚ ᱟᱵᱚᱣᱟᱜ ᱢᱚᱱ ᱨᱮ ᱛᱟᱦᱮᱱ ᱠᱟᱱᱟ ᱡᱮ ᱟᱵᱚ ᱪᱮᱫ ᱞᱮᱠᱟ ᱩᱱᱤ ᱨᱮ ᱠᱮᱴᱮᱡ ᱢᱮᱱᱟᱜ ᱵᱚᱱᱟ ᱥᱮ ᱵᱟᱹᱱᱩᱜ ᱵᱚᱱᱟ, ᱟᱵᱚ ᱥᱟᱹᱨᱤ ᱢᱚᱱ ᱛᱮ ᱩᱱᱤ ᱵᱚᱱ ᱫᱮᱣᱟ ᱥᱮᱣᱟᱭ ᱠᱟᱱᱟ ᱥᱮ ᱵᱟᱵᱚᱱ ᱫᱮᱣᱟ ᱥᱮᱣᱟᱭ ᱠᱟᱱᱟ, ᱪᱮ ᱟᱵᱚ ᱥᱟᱹᱨᱤ ᱢᱚᱱ ᱛᱮ ᱩᱱᱤ ᱵᱚᱱ ᱫᱩᱞᱟᱹᱲ ᱫᱮ ᱠᱟᱱᱟ ᱥᱮ ᱵᱟᱵᱚᱱ ᱫᱩᱞᱟᱹᱲ ᱫᱮ ᱠᱟᱱᱟ, ᱩᱱᱤᱭᱟᱜ ᱦᱩᱠᱩᱢ ᱵᱚᱱ ᱢᱟᱱᱟᱣᱮᱫ ᱠᱟᱱ ᱛᱟᱭᱟ ᱥᱮ ᱵᱟᱵᱚᱱ ᱢᱟᱱᱟᱣᱮᱫ ᱠᱟᱱ ᱛᱟᱭᱟ, ᱚᱱᱟ ᱠᱚᱨᱮ ᱛᱟᱦᱮᱱ ᱠᱟᱱ, ᱚᱱᱟ ᱠᱚᱭ ᱧᱮᱞ ᱫᱟᱲᱮᱭᱟᱜ ᱛᱟᱵᱚᱱᱟ ᱥᱮ ᱚᱱᱟ ᱠᱚ ᱩᱱᱤ ᱟᱹᱨᱤ ᱵᱟᱸᱫᱮᱭᱮᱫ ᱠᱟᱱ ᱛᱟᱵᱚᱱᱟ᱾ ᱥᱟᱹᱨᱤᱜᱮ ᱟᱵᱚ ᱡᱩᱫᱤ ᱟᱵᱚᱣᱟᱜ ᱵᱷᱤᱛᱨᱤ ᱠᱷᱚᱱ ᱡᱩᱫᱤ ᱠᱮᱴᱮᱡ ᱵᱟᱵᱚᱱ ᱛᱟᱦᱮᱱ ᱠᱷᱟᱱ, ᱟᱵᱚᱣᱟᱜ ᱨᱮᱦᱮᱫ ᱡᱩᱫᱤ ᱠᱮᱴᱮᱡ ᱵᱟᱝ ᱛᱟᱦᱮᱱ ᱠᱷᱟᱱ, ᱥᱟᱱᱟᱢ ᱞᱮᱠᱟᱱᱟᱜ ᱵᱤᱨᱵᱟᱦ ᱠᱚᱨᱮ ᱟᱵᱚ ᱵᱟᱵᱚᱱ ᱛᱤᱸᱜᱩ ᱴᱟᱨᱦᱟᱣ ᱫᱟᱲᱮᱭᱟᱜᱼᱟ᱾ ᱟᱨ ᱡᱟᱦᱟᱸᱭ ᱠᱮᱴᱮᱡ ᱜᱮ ᱜᱮᱛᱟᱭᱟ ᱨᱮᱦᱮᱫ, ᱩᱱᱤ ᱫᱚ ᱡᱟᱦᱟᱸ ᱞᱮᱠᱟᱱᱟᱜ ᱵᱤᱨᱵᱟᱦ ᱜᱮ ᱦᱮᱡ ᱦᱚᱪᱚᱣᱟᱜ ᱜᱮ, ᱚᱱᱟᱨᱮ ᱛᱤᱸᱜᱩ ᱠᱮᱴᱮᱡ ᱛᱟᱦᱮᱱᱟ ᱟᱨ ᱢᱩᱪᱟᱹᱫ ᱫᱷᱟᱹᱵᱤᱡ ᱩᱱᱤ ᱫᱚ ᱛᱤᱸᱜᱩ ᱠᱮᱴᱮᱡ ᱛᱟᱦᱮᱱᱟ᱾ ᱟᱨ ᱤᱥᱚᱨᱟᱜ ᱠᱟᱛᱷᱟᱭ ᱢᱮᱱᱫᱟ, ᱵᱟᱧᱪᱟᱣ ᱫᱚ ᱩᱱᱤ ᱜᱮᱭ ᱧᱟᱢᱟ᱾ ᱚᱠᱚᱭᱮ ᱧᱟᱢᱟ? ᱚᱠᱚᱭ ᱢᱩᱪᱟᱹᱫ ᱫᱷᱟᱹᱵᱤᱡ ᱛᱤᱸᱜᱩ ᱴᱟᱨᱦᱟᱣ ᱫᱟᱲᱮᱭᱟᱜᱼᱟ, ᱵᱟᱧᱪᱟᱣ ᱫᱚ ᱩᱱᱤ ᱜᱮ ᱧᱟᱢᱟ᱾ ᱵᱚᱞ ᱠᱷᱮᱞᱟ ᱯᱮ ᱧᱮᱞ ᱜᱮᱭᱟ? ᱚᱠᱚᱭ ᱠᱚᱯᱮ ᱧᱮᱞᱟ? ᱡᱚᱛᱚ ᱦᱚᱲ ᱵᱚᱞ ᱠᱷᱮᱞᱟ ᱧᱮᱞ ᱦᱚᱲ ᱠᱟᱱᱟ ᱵᱚᱱ, ᱦᱟᱝ? ᱵᱚᱞ ᱠᱷᱮᱞᱟ ᱵᱚᱱ ᱧᱮᱞᱟ, ᱮᱦᱚᱵ ᱠᱷᱚᱱ ᱢᱩᱪᱟᱹᱫ ᱫᱷᱟᱹᱵᱤᱡ ᱠᱚ ᱠᱷᱮᱞᱟᱭᱟ, ᱩᱱᱠᱩ ᱜᱮ ᱯᱨᱟᱭᱤᱡᱽ ᱫᱚᱠᱚ ᱧᱟᱢᱟ᱾ ᱟᱵᱚ ᱦᱚᱸ ᱤᱥᱚᱨᱮ ᱢᱮᱛᱟ ᱵᱚᱱ ᱠᱟᱱᱟ ᱡᱮ ᱡᱟᱦᱟᱸᱭ ᱢᱩᱪᱟᱹᱫ ᱫᱷᱟᱹᱵᱤᱡ ᱛᱤᱸᱜᱩ ᱴᱟᱨᱦᱟᱜᱼᱟ, ᱩᱱᱤ ᱜᱮ ᱵᱟᱧᱪᱟᱣ ᱫᱚ ᱧᱟᱢᱟ᱾ ᱢᱚᱛᱞᱚᱵ ᱟᱵᱚᱣᱟᱜ ᱢᱟᱹᱥᱤᱭᱟᱜ ᱡᱤᱭᱚᱱ ᱨᱮ ᱡᱮᱱᱮ ᱵᱟ ᱢᱤᱫᱴᱮᱡ ᱠᱷᱮᱞᱟᱲᱤ ᱠᱷᱮᱞᱟ ᱠᱚᱨᱮ ᱠᱚ ᱵᱚᱞᱚ ᱞᱮᱱᱠᱷᱟᱱ ᱫᱚ, ᱵᱚᱞ ᱠᱷᱮᱞᱟ ᱦᱚᱲ ᱦᱚᱸ ᱟᱭᱢᱟ ᱞᱮᱠᱟᱱᱟᱜ ᱵᱤᱰᱟᱹᱣᱟᱜ ᱥᱟᱢᱱᱟ ᱡᱟᱹᱨᱩᱲ ᱛᱟᱠᱚᱣᱟ, ᱠᱷᱮᱞᱟ ᱡᱟᱹᱨᱩᱲ ᱛᱟᱠᱚᱣᱟ, ᱩᱱᱠᱩ ᱢᱮᱦᱱᱚᱛ ᱡᱟᱹᱨᱩᱲ ᱛᱟᱠᱚᱣᱟ, ᱟᱨ ᱩᱱᱠᱩ ᱮᱜᱮᱱᱥᱴ ᱨᱮ ᱚᱠᱚᱭ ᱢᱮᱱᱟᱜ ᱠᱚ ᱩᱱᱠᱩ ᱥᱚᱸᱜᱮ ᱯᱷᱟᱭᱤᱴᱚᱜ ᱡᱟᱹᱨᱩᱲ ᱛᱟᱠᱚᱣᱟ ᱠᱷᱮᱞᱟ ᱛᱮ, ᱦᱮᱸ ᱥᱮ ᱵᱟᱝ? ᱠᱷᱮᱞᱟ ᱛᱮ ᱯᱷᱟᱭᱤᱴᱚᱜ ᱡᱟᱹᱨᱩᱲ ᱛᱟᱠᱚᱣᱟ᱾ ᱥᱮ ᱠᱟᱵᱟᱰᱤ ᱠᱷᱮᱞᱟ ᱵᱚᱱ ᱧᱮᱞᱟ, ᱩᱱᱠᱩ ᱟᱠᱚ ᱮᱜᱮᱱᱥᱴ ᱨᱮ, ᱡᱟᱦᱟᱸᱭ ᱵᱟᱨᱭᱟ ᱴᱤᱢ ᱨᱮᱠᱚ ᱛᱟᱦᱮᱸ ᱠᱟᱱᱟ, ᱮᱜᱮᱱᱥᱴ ᱠᱚ ᱛᱟᱦᱮᱱᱟ ᱩᱱᱠᱩ ᱫᱚ᱾ ᱠᱷᱮᱞᱟ ᱨᱮ ᱚᱱᱟ ᱠᱚᱢᱯᱤᱴᱤᱥᱚᱱ ᱨᱮᱱᱟᱜ ᱞᱟᱹᱲᱦᱟᱹᱭ ᱨᱮ ᱚᱠᱚᱭᱴᱟᱜ ᱠᱚ ᱡᱤᱛᱟᱹᱜ ᱠᱟᱱᱟ᱾ ᱟᱵᱚ ᱦᱚᱸ ᱢᱟᱹᱥᱤ ᱡᱩᱣᱟᱹᱱ ᱠᱟᱱᱟ ᱵᱚᱱ, ᱥᱮ ᱢᱟᱹᱥᱤ ᱵᱚᱭᱦᱟ ᱠᱟᱱᱟ ᱵᱚᱱ, ᱢᱟᱹᱥᱤ ᱨᱮᱱ ᱫᱩᱞᱟᱹᱲᱤᱭᱟᱹ ᱠᱚ ᱠᱟᱱᱟ ᱵᱚᱱ᱾ ᱟᱵᱚ ᱚᱱᱟ ᱞᱟᱹᱲᱦᱟᱹᱭᱚᱜ ᱡᱤᱭᱚᱱ ᱫᱚ ᱢᱮᱱᱟᱜ ᱛᱟᱵᱚᱱᱟ, ᱚᱱᱟ ᱠᱚᱢᱯᱤᱴᱤᱥᱚᱱ ᱡᱤᱭᱚᱱ ᱫᱚ ᱢᱮᱱᱟᱜ ᱛᱟᱵᱚᱱᱟ᱾ ᱟᱫᱚ ᱟᱵᱚ ᱫᱚ ᱟᱭᱢᱟ ᱞᱮᱠᱟᱱᱟᱜ ᱵᱤᱰᱟᱹᱣᱟᱜ ᱠᱚ ᱟᱵᱚ ᱛᱟᱞᱟᱨᱮ ᱦᱤᱡᱩᱜᱼᱟ, ᱦᱚᱭᱛᱳ ᱥᱚᱢᱟᱡᱽ ᱠᱷᱚᱱ, ᱦᱚᱭᱛᱳ ᱜᱷᱟᱨᱚᱸᱡᱽ ᱠᱷᱚᱱ, ᱦᱚᱭᱛᱳ ᱜᱟᱛᱮ ᱠᱷᱚᱱ, ᱦᱚᱭᱛᱳ ᱫᱤᱥᱚᱢ ᱠᱷᱚᱱ, ᱟᱭᱢᱟ ᱞᱮᱠᱟᱱᱟᱜ ᱚᱥᱩᱵᱤᱫᱷᱟ ᱠᱚ ᱦᱩᱭ ᱫᱟᱲᱮᱭᱟᱜᱼᱟ᱾ ᱱᱚᱣᱟ ᱫᱚ ᱯᱨᱚᱵᱷᱩ ᱡᱤᱥᱩ ᱢᱟᱹᱥᱤᱭᱟᱜ ᱠᱟᱛᱷᱟ ᱜᱮ ᱟᱵᱚ ᱞᱟᱹᱭ ᱵᱚᱱ ᱠᱟᱱᱟ ᱡᱮ ᱟᱭᱢᱟ ᱞᱮᱠᱟᱱᱟᱜ ᱵᱤᱰᱟᱹᱣ ᱨᱮ ᱟᱯᱮ ᱯᱮ ᱯᱟᱲᱟᱣ ᱫᱟᱲᱮᱭᱟᱜᱼᱟ᱾ ᱢᱮᱱᱠᱷᱟᱱ ᱱᱤᱛ ᱫᱷᱟᱹᱵᱤᱡ ᱟᱵᱚ ᱠᱚ ᱛᱟᱞᱟᱨᱮ ᱚᱱᱠᱟᱱᱟᱜ ᱵᱤᱰᱟᱹᱣᱟᱜ ᱠᱚᱫᱚ ᱱᱤᱛ ᱫᱷᱟᱹᱵᱤᱡ ᱵᱟᱝ ᱦᱮᱡ ᱠᱟᱱᱟ, ᱢᱮᱱᱠᱷᱟᱱ ᱵᱷᱚᱵᱤᱥᱥᱚᱛ ᱟᱵᱚ ᱠᱚ ᱛᱟᱞᱟᱨᱮ ᱚᱱᱠᱟᱱᱟᱜ ᱵᱤᱰᱟᱹᱣᱟᱜ ᱠᱚ ᱦᱩᱭ ᱫᱟᱲᱮᱭᱟᱜᱼᱟ᱾ ᱚᱱᱟᱛᱮ ᱱᱤᱛ ᱠᱷᱚᱱ ᱜᱮ ᱟᱵᱚᱣᱟᱜ ᱨᱮᱦᱮᱫ ᱫᱚ ᱯᱨᱚᱵᱷᱩ ᱡᱤᱥᱩ ᱢᱟᱹᱥᱤ ᱨᱮ ᱠᱮᱴᱮᱡ ᱫᱚᱦᱚᱭ ᱫᱚ ᱟᱹᱰᱤ ᱡᱟᱹᱨᱩᱲ ᱜᱮᱛᱟ ᱵᱚᱱᱟ, ᱦᱮᱸ ᱥᱮ ᱵᱟᱝ? ᱟᱹᱰᱤ ᱡᱟᱹᱨᱩᱲ ᱜᱮᱛᱟ ᱵᱚᱱᱟ ᱱᱤᱛ ᱠᱷᱚᱱ ᱜᱮ ᱟᱵᱚᱣᱟᱜ ᱨᱮᱦᱮᱫ ᱫᱚ ᱯᱨᱚᱵᱷᱩ ᱡᱤᱥᱩ ᱢᱟᱹᱥᱤ ᱨᱮ ᱠᱮᱴᱮᱡ ᱞᱟᱹᱜᱤᱫ᱾ ᱟᱨ ᱱᱤᱛ ᱠᱷᱚᱱ ᱡᱩᱫᱤ ᱵᱟᱵᱚᱱ ᱠᱮᱴᱮᱡ ᱞᱮᱠᱷᱟᱱ ᱟᱵᱚᱣᱟᱜ ᱨᱮᱦᱮᱫ ᱯᱨᱚᱵᱷᱩ ᱡᱤᱥᱩ ᱢᱟᱹᱥᱤ ᱨᱮ, ᱛᱚᱵᱮ ᱩᱱ ᱚᱠᱛᱮ ᱨᱮ ᱚᱱᱟ ᱠᱚ ᱵᱤᱰᱟᱹᱣ ᱠᱚᱨᱮ ᱟᱵᱚ ᱵᱟᱵᱚᱱ ᱛᱤᱸᱜᱩ ᱴᱟᱨᱦᱟᱣ ᱫᱟᱲᱮᱭᱟᱜᱼᱟ᱾ ᱡᱮᱱᱮ ᱵᱟ ᱥᱳᱱᱟ ᱵᱚᱱ ᱵᱟᱰᱟᱭ ᱜᱮᱭᱟ, ᱥᱳᱱᱟ ᱫᱚ ᱟᱵᱚ ᱫᱚ, ᱤᱧ ᱫᱚ ᱵᱟᱹᱧ ᱧᱮᱞ ᱠᱟᱜᱼᱟ ᱱᱤᱛ ᱫᱷᱟᱹᱵᱤᱡ ᱫᱚ, ᱢᱮᱱᱠᱷᱟᱱ ᱤᱧ ᱵᱟᱰᱟᱭᱟ ᱚᱱᱟ ᱥᱳᱱᱟ ᱫᱚᱠᱚ ᱡᱮᱨᱮᱫᱟ ᱵᱚᱞᱮ᱾ ᱥᱮᱸᱜᱮᱞ ᱨᱮᱠᱚ ᱡᱷᱟᱨᱠᱟᱣᱟ, ᱛᱤᱱᱟᱹᱜ ᱜᱮᱢ ᱡᱷᱟᱨᱠᱟᱣᱟ, ᱚᱱᱟ ᱥᱳᱱᱟ ᱫᱚ ᱩᱱᱟᱹᱜ ᱜᱮ ᱡᱷᱟᱞᱠᱟᱜᱼᱟ᱾ ᱟᱫᱚ ᱟᱵᱚ ᱦᱚᱸ ᱟᱹᱰᱤ ᱫᱟᱢ ᱫᱟᱢ ᱜᱮᱭᱟ ᱵᱚᱱ, ᱤᱥᱚᱨ ᱵᱟᱵᱟ ᱨᱮᱱ ᱠᱟᱱᱟ ᱵᱚᱱ᱾ ᱟᱵᱚ ᱦᱚᱸ ᱵᱷᱚᱵᱤᱥᱥᱚᱛ ᱥᱮᱸᱜᱮᱞ ᱨᱮᱠᱚ ᱡᱷᱟᱨᱠᱟᱣ ᱵᱚᱱᱟ, ᱦᱩᱭ ᱫᱟᱲᱮᱭᱟᱜᱼᱟ, ᱦᱮᱸ ᱥᱮ ᱵᱟᱝ? ᱥᱮᱸᱜᱮᱞ ᱨᱮᱠᱚ ᱡᱷᱟᱨᱠᱟᱣ ᱵᱚᱱᱟ, ᱚᱱᱠᱟᱱᱟᱜ ᱥᱮᱸᱜᱮᱞ ᱜᱮ, ᱚᱱᱠᱟᱱᱟᱜ ᱟᱹᱱ ᱜᱮ, ᱚᱠᱟᱴᱟᱜ ᱫᱚ ᱟᱵᱚ ᱞᱟᱹᱜᱤᱫ ᱟᱹᱰᱤ ᱢᱟᱨᱟᱝ ᱡᱷᱟᱢᱮᱞᱟ ᱦᱩᱭᱩᱜᱼᱟ ᱤᱥᱟᱹᱭ ᱦᱚᱲ ᱠᱚ ᱞᱟᱹᱜᱤᱫ᱾ ᱤᱥᱚᱨᱟᱜ ᱠᱟᱛᱷᱟᱭ ᱞᱟᱹᱭᱮᱫ ᱠᱟᱱᱟ ᱢᱟᱛᱷᱟᱭ ᱵᱷᱟᱹᱜᱤ ᱥᱚᱢᱵᱟᱫ 24 ᱨᱮᱭᱟᱜ 13 ᱨᱮ᱾ ᱮᱱ ᱤᱥᱚᱨᱟᱜ ᱠᱟᱛᱷᱟ ᱟᱵᱚ ᱞᱟᱹᱭ ᱵᱚᱱ ᱠᱟᱱᱟ ᱡᱮ ᱚᱱᱟ ᱠᱚ ᱢᱩᱥᱠᱤᱞᱟᱜ ᱠᱚ ᱛᱟᱞᱟᱛᱮ ᱯᱟᱨᱚᱢ ᱪᱟᱞᱟᱜ ᱠᱟᱱᱤᱡ ᱟᱨ ᱢᱩᱪᱟᱹᱫ ᱫᱷᱟᱹᱵᱤᱡ ᱛᱤᱸᱜᱩ ᱴᱟᱨᱦᱟᱣ ᱟᱠᱟᱱᱤᱡ ᱜᱮ ᱵᱟᱧᱪᱟᱣ ᱫᱚᱭ ᱧᱟᱢᱟ᱾ ᱮᱦᱚᱵ ᱠᱷᱚᱱ ᱢᱩᱪᱟᱹᱫ ᱫᱷᱟᱹᱵᱤᱡ ᱠᱷᱮᱞᱟᱭᱮᱫ ᱠᱟᱱ ᱜᱮ ᱯᱨᱟᱭᱤᱡᱽ ᱫᱚᱭ ᱧᱟᱢᱟ᱾ ᱟᱵᱚ ᱚᱱᱟ ᱵᱟᱧᱪᱟᱣ ᱮᱦᱚᱵ ᱠᱷᱚᱱ ᱢᱩᱪᱟᱹᱫ ᱫᱷᱟᱹᱵᱤᱡ ᱡᱩᱫᱤ ᱵᱚᱱ ᱛᱤᱸᱜᱩ ᱴᱟᱨᱦᱟᱣ ᱵᱚᱱ ᱛᱟᱦᱮᱱ ᱠᱷᱟᱡ ᱢᱟᱹᱥᱤ ᱨᱮ, ᱩᱱᱤ ᱨᱮ ᱠᱮᱴᱮᱡ ᱵᱚᱱ ᱛᱟᱦᱮᱱ ᱠᱷᱟᱡ, ᱟᱵᱚᱣᱟᱜ ᱩᱱᱤ ᱨᱮ ᱯᱨᱚᱵᱷᱩ ᱡᱤᱥᱩ ᱢᱟᱹᱥᱤ ᱨᱮ ᱟᱵᱚᱣᱟᱜ ᱨᱮᱦᱮᱫ ᱡᱩᱫᱤ ᱠᱮᱴᱮᱡ ᱛᱟᱦᱮᱱ ᱠᱷᱟᱡ ᱫᱚ, ᱟᱵᱚ ᱵᱟᱧᱪᱟᱣ ᱫᱚ ᱠᱷᱟᱹᱴᱤ ᱜᱮᱛᱟ ᱵᱚᱱᱟ᱾ ᱢᱮᱱᱠᱷᱟᱱ ᱟᱵᱚ ᱠᱚ ᱛᱟᱞᱟᱨᱮ ᱚᱱᱠᱟᱱᱟᱜ ᱚᱥᱩᱵᱤᱫᱷᱟ ᱠᱚ ᱦᱮᱡ ᱞᱮᱱᱠᱷᱟᱱ, ᱟᱭᱢᱟ ᱦᱚᱲ ᱜᱮ ᱚᱠᱚᱭ ᱠᱚᱣᱟᱜ ᱨᱮᱦᱮᱫ ᱵᱟᱹᱱᱩᱜᱼᱟ, ᱵᱟᱹᱧ ᱢᱮᱱᱫᱟ ᱟᱵᱚ ᱠᱚ, ᱢᱮᱱᱠᱷᱟᱱ ᱟᱵᱚ ᱠᱚ ᱞᱮᱠᱟᱱ ᱦᱚᱲ ᱱᱚᱣᱟ ᱫᱤᱥᱚᱢ ᱨᱮ ᱟᱭᱢᱟ ᱰᱷᱮᱨ ᱢᱮᱱᱟᱜ ᱠᱚᱣᱟ, ᱱᱚᱣᱟ ᱵᱷᱟᱨᱚᱛ ᱫᱤᱥᱚᱢ ᱨᱮ ᱟᱭᱢᱟ ᱰᱷᱮᱨ ᱢᱮᱱᱟᱜ ᱠᱚᱣᱟ᱾ ᱢᱮᱱᱠᱷᱟᱱ ᱟᱫᱚᱢ ᱦᱚᱲᱟᱜ ᱨᱮᱦᱮᱫ ᱫᱚ ᱵᱟᱝ ᱨᱮᱦᱮᱫᱼᱟ, ᱯᱨᱚᱵᱷᱩ ᱡᱤᱥᱩ ᱢᱟᱹᱥᱤ ᱫᱚ ᱵᱟᱠᱚ ᱨᱮᱦᱮᱫᱼᱟ, ᱚᱠᱟ ᱨᱮᱦᱮᱫ ᱜᱮ ᱵᱟᱹᱱᱩᱜ, ᱠᱷᱟᱹᱞᱤ ᱪᱮᱛᱟᱱ ᱜᱮ ᱢᱮᱱᱟᱜ ᱠᱚᱣᱟ᱾ ᱩᱱᱠᱩ ᱠᱚᱣᱟᱜ ᱡᱤᱭᱚᱱ ᱫᱚ ᱪᱮᱫ ᱞᱮᱠᱟ ᱦᱩᱭᱩᱜᱼᱟ ᱵᱟᱲᱟᱭ ᱯᱮ? ᱩᱱᱠᱩ ᱠᱚᱣᱟᱜ ᱡᱤᱭᱚᱱ ᱫᱚ ᱚᱱᱟ ᱚᱲᱟᱜ ᱞᱮᱠᱟ ᱦᱩᱭᱩᱜᱼᱟ᱾ ᱟᱫᱚ ᱚᱸᱰᱮ ᱵᱚᱱ ᱧᱮᱞ ᱠᱮᱜᱼᱟ, ᱚᱱᱟ ᱞᱮᱠᱟ ᱦᱩᱭᱩᱜᱼᱟ᱾ ᱩᱱᱠᱩ ᱫᱚ ᱵᱟᱠᱚ ᱛᱤᱸᱜᱩ ᱴᱟᱨᱦᱟᱣ ᱫᱟᱲᱮᱭᱟᱜᱼᱟ, ᱦᱚᱭ ᱨᱮ, ᱵᱤᱨᱵᱟᱝ ᱨᱮ ᱵᱟᱠᱚ ᱛᱤᱸᱜᱩ ᱴᱟᱨᱦᱟᱣ ᱫᱟᱲᱮᱭᱟᱜᱼᱟ᱾ ᱪᱮᱫᱟᱜ ᱡᱮ ᱩᱱᱠᱩᱣᱟᱜ ᱨᱮᱦᱮᱫ ᱵᱟᱹᱱᱩᱜᱼᱟ᱾ ᱵᱟᱲᱟᱭ ᱠᱟᱫᱮᱭᱟ ᱵᱚᱱ, ᱯᱨᱚᱵᱷᱩ ᱡᱤᱥᱩ ᱢᱟᱹᱥᱤ ᱵᱚᱱ ᱩᱨᱩᱢ ᱠᱟᱫᱮᱭᱟ, ᱮᱱᱛᱮ ᱩᱱᱤ ᱫᱚ ᱟᱵᱚᱭ ᱵᱟᱧᱪᱟᱣ ᱟᱠᱟᱫ ᱵᱚᱱᱟ, ᱟᱵᱚᱣᱟᱜ ᱡᱤᱣᱤ ᱟᱞᱟᱭ ᱠᱟᱜᱼᱟ ᱟᱵᱚᱣᱟᱜ ᱡᱤᱭᱚᱱ ᱵᱟᱧᱪᱟᱣ ᱞᱟᱹᱜᱤᱫ ᱠᱷᱟᱹᱛᱤᱨ ᱛᱮ᱾ ᱟᱨ ᱵᱟᱵᱟᱱ ᱡᱤᱣᱤ ᱠᱟᱱᱟᱭ ᱢᱮᱱᱛᱮ ᱟᱵᱚᱣᱟᱜ ᱡᱤᱭᱚᱱ ᱨᱮᱵᱚᱱ ᱟᱸᱜᱚᱪ ᱠᱟᱫᱮᱭᱟ᱾ ᱟᱨ ᱡᱟᱣᱜᱮ ᱟᱵᱚᱭ ᱜᱚᱲᱚ ᱵᱚᱱ ᱠᱟᱱᱟ᱾ ᱚᱠᱚᱭ ᱦᱚᱸ ᱵᱟᱵᱚᱱ ᱢᱮᱱ ᱫᱟᱲᱮᱭᱟᱜᱼᱟ ᱡᱮ ᱤᱥᱚᱨ ᱫᱚ ᱤᱧ ᱵᱟᱭ ᱜᱚᱲᱚᱣᱟᱹᱧ ᱠᱟᱱ᱾ ᱡᱚᱛᱚ ᱦᱚᱲ ᱜᱮ ᱜᱚᱲᱚ ᱵᱚᱱ ᱠᱟᱱᱟ᱾ ᱟᱨ ᱡᱚᱛᱚ ᱦᱚᱲ ᱥᱟᱶ ᱜᱮ ᱛᱟᱦᱮᱱ ᱠᱟᱱᱟ ᱩᱱᱤ ᱫᱚ᱾ ᱚᱱᱟᱛᱮ ᱩᱱᱤ ᱨᱮ ᱵᱟᱹᱲᱛᱤ ᱜᱮ ᱵᱟᱹᱲᱛᱤ ᱨᱮᱦᱮᱫᱚᱜ ᱫᱚ ᱟᱹᱰᱤ ᱡᱟᱹᱨᱩᱲ ᱜᱮ ᱛᱟᱵᱚᱱᱟ᱾ ᱢᱮᱱᱠᱷᱟᱱ ᱠᱤᱪᱷᱩ ᱜᱟᱱ ᱦᱚᱲ ᱫᱚ ᱚᱥᱩᱵᱤᱫᱷᱟ ᱠᱚ ᱠᱷᱟᱹᱛᱤᱨ ᱛᱮ ᱡᱤᱥᱩ ᱢᱟᱹᱥᱤ ᱢᱤᱫ ᱫᱤᱱ ᱦᱤᱞᱳᱜ ᱠᱚ ᱵᱟᱝ ᱮᱭᱟ᱾ ᱢᱤᱫ ᱫᱤᱱ ᱦᱤᱞᱳᱜ ᱠᱚ ᱪᱤᱠᱟᱹᱭᱟ? ᱡᱤᱥᱩ ᱢᱟᱹᱥᱤ ᱠᱚ ᱵᱟᱝ ᱮᱭᱟ ᱢᱤᱫ ᱫᱤᱱ ᱦᱤᱞᱳᱜ᱾ ᱟᱭᱢᱟ ᱟᱭᱢᱟ ᱰᱷᱮᱨ ᱦᱚᱲ ᱜᱮ ᱚᱥᱩᱵᱤᱫᱷᱟ ᱠᱚ ᱠᱷᱟᱹᱛᱤᱨ ᱛᱮ, ᱚᱱᱠᱟᱱᱟᱜ ᱵᱤᱨᱵᱟᱝ ᱠᱚ ᱠᱷᱟᱹᱛᱤᱨ ᱛᱮ᱾ ᱢᱮᱱᱠᱷᱟᱱ ᱚᱱᱟ ᱠᱚ ᱦᱩᱫᱤᱥ ᱛᱟᱞᱟ ᱠᱟᱛᱮ ᱜᱮ ᱱᱤᱛᱚᱜ ᱟᱵᱚ ᱠᱚ ᱵᱟᱹᱲᱛᱤ ᱠᱮ ᱵᱟᱹᱲᱛᱤ ᱯᱨᱚᱵᱷᱩ ᱡᱤᱥᱩ ᱢᱟᱹᱥᱤ ᱨᱮ ᱠᱮᱴᱮᱡ ᱥᱮ ᱡᱟᱢᱟᱴ ᱛᱟᱦᱮᱱ ᱫᱚ ᱟᱹᱰᱤ ᱫᱟᱭᱚᱠ ᱠᱟᱱ ᱛᱟᱵᱚᱱᱟ᱾ ᱵᱷᱚᱵᱤᱥᱥᱚᱛ ᱠᱚ ᱨᱮᱭᱟᱜ ᱦᱩᱫᱤᱥ ᱠᱟᱛᱮ, ᱡᱮᱞᱮᱠᱟ ᱵᱷᱚᱵᱤᱥᱥᱚᱛ ᱫᱚ ᱟᱵᱚ ᱵᱟᱭᱵᱮᱞ ᱥᱚᱫᱚᱨ ᱵᱚᱱ ᱠᱟᱱᱟ ᱡᱮ ᱟᱯᱮ ᱠᱚᱫᱚ ᱱᱚᱝᱠᱟᱱᱟᱜ ᱚᱥᱩᱵᱤᱫᱷᱟ ᱨᱮᱯᱮ ᱯᱟᱲᱟᱣ ᱫᱟᱲᱮᱭᱟᱜᱼᱟ᱾ ᱡᱟᱦᱟᱱ ᱜᱮᱨᱮᱱᱴᱤ ᱫᱚ ᱵᱟᱹᱧ ᱢᱮᱱᱫᱟ ᱟᱵᱚ ᱛᱟᱞᱟᱨᱮ ᱦᱩᱭᱩᱜᱼᱟ ᱥᱮ ᱵᱟᱝ ᱦᱩᱭᱩᱜᱼᱟ, ᱥᱮ ᱚᱱᱟ ᱞᱟᱦᱟᱨᱮ ᱤᱥᱚᱨ ᱟᱵᱚ ᱤᱫᱤ ᱵᱚᱱᱟ᱾ ᱦᱩᱭ ᱫᱟᱲᱮᱭᱟᱜᱼᱟ ᱚᱱᱟ ᱞᱟᱦᱟ ᱨᱮᱜᱮ ᱤᱥᱚᱨᱮ ᱥᱟᱢᱴᱟᱣ ᱵᱚᱱ ᱠᱷᱟᱡ ᱫᱚ, ᱚᱱᱟ ᱫᱚ ᱵᱟᱵᱚᱱ ᱵᱟᱲᱟᱭᱟ᱾ ᱢᱮᱱᱠᱷᱟᱱ ᱦᱩᱭ ᱫᱟᱲᱮᱭᱟᱜᱼᱟ ᱱᱚᱝᱠᱟᱱᱟᱜ ᱟᱵᱚ ᱛᱟᱞᱟᱨᱮ, ᱱᱚᱣᱟ ᱫᱚ ᱤᱥᱚᱨ ᱞᱟᱦᱟ ᱠᱷᱚᱱ ᱜᱮ ᱟᱵᱚᱭ ᱪᱮᱦᱟᱣᱱᱟᱭ ᱵᱚᱱᱟ᱾ ᱚᱱᱟᱛᱮ ᱩᱱᱤ ᱨᱮ ᱨᱮᱦᱮᱫ ᱠᱮᱴᱮᱡᱚᱜ ᱫᱚ ᱟᱹᱰᱤ ᱡᱟᱹᱨᱩᱲ ᱜᱮ ᱛᱟᱵᱚᱱᱟ᱾ ᱚᱱᱟ ᱢᱚᱡᱽ ᱚᱲᱟᱜ ᱞᱮᱠᱟ, ᱚᱲᱟᱜ ᱪᱟᱹᱴᱟᱹᱱᱤ ᱨᱮᱭᱟᱜ ᱚᱲᱟᱜ ᱞᱮᱠᱟ ᱨᱮᱦᱮᱫ ᱠᱮᱴᱮᱡᱚᱜ ᱫᱚ ᱟᱹᱰᱤ ᱡᱟᱹᱨᱩᱲ ᱜᱮ ᱛᱟᱵᱚᱱᱟ᱾ ᱡᱮᱢᱚᱱ ᱡᱟᱦᱟᱸ ᱞᱮᱠᱟᱱᱟᱜ ᱚᱥᱩᱵᱤᱫᱷᱟ ᱠᱚ ᱦᱤᱡᱩᱜ, ᱵᱟᱵᱚᱱ ᱯᱟᱹᱪᱩᱜ, ᱵᱟᱝ, ᱡᱮᱢᱚᱱ ᱵᱟᱵᱚᱱ ᱯᱟᱹᱪᱩᱜ᱾ ᱤᱥᱚᱨ ᱟᱭᱟᱜ ᱠᱟᱛᱷᱟ ᱥᱮᱫ ᱞᱮᱠᱟᱛᱮ ᱵᱟᱹᱲᱛᱤ ᱜᱮ ᱵᱟᱹᱲᱛᱤ ᱵᱷᱚᱨ ᱵᱚᱱ ᱢᱟ᱾ ᱟᱨ ᱟᱹᱰᱤ ᱵᱟᱹᱲᱛᱤ ᱵᱟᱹᱧ ᱞᱟᱹᱭ ᱵᱚᱱᱟ᱾ ᱯᱟᱥᱮᱡ ᱥᱟᱱᱟᱢ ᱠᱚᱵᱚᱱ ᱵᱩᱡᱷᱟᱹᱣ ᱠᱮᱫᱟ ᱟᱨ ᱫᱤᱥᱟᱹ ᱫᱚᱦᱚᱭᱟᱵᱚᱱ ᱟᱨ ᱟᱯᱟᱱ ᱟᱹᱯᱤᱱ ᱡᱤᱭᱚᱱ ᱨᱚᱵᱤᱵᱟᱨ ᱵᱟᱫ ᱠᱟᱛᱮ ᱦᱚᱸ, ᱨᱚᱵᱤᱵᱟᱨ ᱢᱟᱵᱚᱱ ᱡᱟᱣᱨᱟᱜ ᱠᱟᱱ ᱜᱮ, ᱮᱱᱦᱤᱞᱳᱜ ᱢᱟ ᱟᱵᱚᱣᱟᱜ ᱡᱟᱣᱨᱟᱜ ᱥᱚᱢᱚᱭ ᱠᱟᱱ ᱛᱟᱵᱚᱱᱟ, ᱦᱟᱯᱛᱟ ᱨᱮᱭᱟᱜ ᱢᱤᱫ ᱫᱤᱱ, ᱟᱨ ᱮᱱᱦᱤᱞᱳᱜ ᱢᱟ ᱡᱟᱣᱨᱟ ᱠᱟᱛᱮ ᱵᱚᱱ ᱜᱟᱯᱟᱞ ᱢᱟᱨᱟᱣᱮᱫ ᱠᱟᱱ ᱜᱮ᱾ ᱢᱮᱱᱠᱷᱟᱱ ᱦᱟᱯᱛᱟ ᱛᱟᱞᱟ ᱨᱮᱦᱚᱸ ᱟᱭᱢᱟ ᱫᱤᱱ ᱛᱟᱦᱮᱱ ᱠᱟᱱ ᱛᱟᱵᱚᱱᱟ, ᱪᱷᱚᱭ ᱫᱤᱱ᱾ ᱱᱚᱣᱟ ᱪᱷᱚᱭ ᱫᱤᱱ ᱨᱮᱦᱚᱸ ᱡᱮᱢᱚᱱ ᱟᱵᱚ ᱯᱨᱚᱵᱷᱩ ᱡᱤᱥᱩ ᱢᱟᱹᱥᱤ ᱥᱚᱸᱜᱮ ᱡᱚᱲᱟᱣ ᱵᱚᱱ ᱛᱟᱦᱮᱱ᱾ ᱤᱧᱟᱹᱜ ᱢᱮᱱ ᱫᱚ ᱱᱚᱣᱟ ᱠᱟᱱ ᱛᱤᱧᱟᱹ, ᱱᱚᱣᱟ ᱪᱷᱚᱭ ᱫᱤᱱ ᱨᱮᱦᱚᱸ ᱡᱮᱢᱚᱱ ᱯᱨᱚᱵᱷᱩ ᱡᱤᱥᱩ ᱢᱟᱹᱥᱤ ᱥᱚᱸᱜᱮ ᱡᱚᱲᱟᱣ ᱵᱚᱱ ᱛᱟᱦᱮᱱ᱾ ᱮᱠᱮᱱ ᱦᱟᱯᱛᱟ ᱨᱮ ᱢᱤᱫ ᱫᱤᱱ ᱫᱚ ᱵᱟᱝ, ᱜᱚᱴᱟ ᱫᱤᱱ ᱜᱮ, ᱫᱤᱱᱟᱹᱢ ᱦᱤᱞᱳᱜ ᱜᱮ ᱡᱮᱢᱚᱱ ᱯᱨᱚᱵᱷᱩ ᱡᱤᱥᱩ ᱢᱟᱹᱥᱤ ᱨᱮ ᱟᱵᱚᱣᱟᱜ ᱨᱮᱦᱮᱫ ᱫᱚ ᱥᱟᱱᱟᱢ ᱚᱠᱛᱮ ᱨᱮ ᱡᱚᱲᱟᱣ ᱜᱮ ᱛᱟᱦᱮᱱ ᱛᱟᱵᱚᱱ, ᱠᱮᱴᱮᱡ ᱜᱮ ᱛᱟᱦᱮᱱ ᱛᱟᱵᱚᱱ᱾ ᱛᱚᱵᱮ ᱠᱷᱟᱱ ᱜᱮ ᱟᱵᱚ ᱢᱩᱪᱟᱹᱫ ᱫᱤᱱ ᱫᱷᱟᱹᱵᱤᱡ ᱵᱚᱱ ᱛᱤᱸᱜᱩ ᱴᱟᱨᱦᱟᱣ ᱫᱟᱲᱮᱭᱟᱜᱼᱟ᱾ ᱟᱨ ᱚᱱᱟ ᱵᱟᱧᱪᱟᱣᱟᱜ ᱫᱚᱵᱚᱱ, ᱚᱱᱟ ᱵᱟᱧᱪᱟᱣ ᱡᱤᱥᱩ ᱢᱟᱹᱥᱤ ᱢᱮᱱᱮᱫ ᱠᱟᱱ ᱢᱩᱪᱟᱹᱫ ᱫᱷᱟᱹᱵᱤᱡ ᱡᱟᱦᱟᱸᱭ ᱛᱤᱸᱜᱩ ᱴᱟᱨᱦᱟᱣ ᱫᱟᱲᱮᱭᱟᱜᱼᱟ, ᱚᱱᱟ ᱵᱟᱧᱪᱟᱣ ᱮ ᱧᱟᱢᱟ, ᱚᱱᱟ ᱵᱟᱧᱪᱟᱣ ᱫᱚ ᱟᱵᱚ ᱵᱚᱱ ᱧᱟᱢ ᱫᱟᱲᱮᱭᱟᱜᱼᱟ᱾ ᱛᱚ ᱵᱟᱹᱲᱛᱤ ᱵᱟᱝ ᱞᱟᱹᱭ ᱠᱟᱛᱮ ᱱᱚᱰᱮ ᱜᱤᱧ ᱢᱩᱪᱟᱹᱫ ᱮᱫ ᱠᱟᱱᱟ᱾ ᱟᱵᱚ ᱥᱟᱱᱟᱢ ᱠᱚ ᱤᱥᱚᱨ ᱟᱭᱟᱜ ᱠᱟᱛᱷᱟ ᱥᱮᱫ ᱞᱮᱠᱟᱛᱮ ᱦᱚᱨ ᱠᱚᱣᱟᱜ ᱵᱚᱱᱟ, ᱤᱧ ᱟᱥᱤᱧ ᱫᱚᱦᱚᱭᱮᱫᱟ᱾ ᱟᱨ ᱥᱟᱨᱮᱡ ᱫᱤᱱ ᱠᱚᱨᱮ ᱦᱚᱸ ᱩᱱᱤ ᱦᱚᱨ ᱤᱫᱤ ᱵᱚᱱᱟ᱾ ᱛᱚ ᱤᱥᱚᱨᱟᱜ ᱠᱟᱛᱷᱟ ᱤᱧ ᱱᱚᱰᱮ ᱜᱤᱧ ᱢᱩᱪᱟᱹᱫ ᱮᱫ ᱠᱟᱱᱟ᱾ ᱥᱟᱨᱮᱡ ᱥᱚᱢᱚᱭ ᱱᱚᱰᱮ ᱨᱤᱱᱤᱡ ᱢᱟᱱᱚᱛᱟᱱ ᱢᱮᱱᱟᱭᱟ ᱯᱟᱥᱴᱚᱨ, ᱩᱱᱤ ᱯᱟᱥᱴᱚᱨ ᱴᱷᱮᱱ ᱤᱧ ᱡᱤᱢᱟᱹᱭᱮᱫ ᱠᱟᱱᱟ᱾ ᱥᱟᱨᱮᱡ ᱥᱚᱢᱚᱭ ᱫᱚ ᱩᱱᱤᱭᱮ ᱜᱟᱯᱟᱞ ᱢᱟᱨᱟᱣ ᱵᱚᱱᱟ᱾ ᱢᱟ ᱥᱟᱱᱟᱢ ᱠᱚ ᱡᱚᱭ ᱢᱟᱹᱥᱤ᱾